ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱱᱤᱛ ᱵᱚᱱ ᱧᱮᱞᱟ ᱥᱟᱱᱛᱟᱲ ᱥᱟᱶ ᱡᱚᱯᱲᱟᱣ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱟᱥᱟᱢ ᱯᱚᱱᱚᱛ ᱪᱤᱨᱟᱝ ᱦᱚᱱᱚᱛ ᱱᱤᱡᱞᱟᱜᱩᱲᱤ ᱜᱟᱰᱟ ᱨᱮ ᱟᱭᱢᱟ ᱫᱤᱱ ᱢᱟᱲᱟᱝ ᱨᱮᱜᱮ ᱵᱨᱤᱡᱽ ᱵᱮᱱᱟᱣ ᱠᱟᱹᱢᱤ ᱦᱚᱨᱟ ᱮᱛᱚᱦᱚᱵ ᱞᱮᱱ ᱛᱟᱦᱮᱱᱟ᱾ ᱢᱮᱱᱠᱷᱟᱱ ᱱᱤᱛ ᱫᱷᱟᱹᱵᱤᱡ ᱛᱮ ᱚᱱᱟ ᱵᱨᱤᱡᱽ ᱫᱚ ᱟᱛᱨᱟ ᱜᱮ ᱢᱮᱱᱟᱜ ᱟᱠᱟᱫᱟ, ᱡᱟᱦᱟᱸ ᱠᱷᱟᱹᱛᱤᱨ ᱛᱮ ᱫᱮᱣᱥᱨᱤ ᱟᱹᱛᱩ ᱥᱟᱶᱛᱮ ᱟᱨᱦᱚᱸ ᱠᱤᱪᱷᱩ ᱟᱹᱛᱩ ᱨᱮᱱ ᱥᱟᱱᱛᱟᱲ ᱦᱚᱲ ᱠᱚ ᱢᱮᱥᱟ ᱠᱟᱛᱮ ᱢᱟᱫ ᱨᱮᱱᱟᱜ ᱵᱨᱤᱡᱽ ᱠᱚ ᱵᱮᱱᱟᱣ ᱟᱠᱟᱫᱟ᱾ ᱢᱮᱱᱠᱷᱟᱱ ᱚᱠᱛᱚ ᱡᱟᱹᱱᱤᱡ ᱚᱱᱟ ᱵᱨᱤᱡᱽ ᱛᱮ ᱯᱟᱨᱚᱢᱚᱜ ᱚᱠᱛᱚ ᱨᱮ ᱟᱹᱰᱤ ᱜᱟᱱ ᱮᱴᱠᱮᱴᱚᱬᱮ ᱦᱩᱭᱩᱜ ᱠᱟᱱ ᱛᱟᱠᱚᱣᱟ ᱟᱨ ᱚᱱᱟ ᱠᱷᱟᱹᱛᱤᱨ ᱜᱮ ᱩᱱᱠᱩ ᱫᱟᱹᱵᱤ ᱟᱠᱟᱫᱟ ᱠᱚ ᱡᱮ ᱥᱚᱨᱠᱟᱨ ᱯᱟᱦᱴᱟ ᱠᱷᱚᱱ ᱞᱚᱜᱚᱱ ᱠᱷᱚᱱ ᱞᱚᱜᱚᱱ ᱚᱸᱰᱮ ᱡᱟᱦᱟᱸ ᱵᱨᱤᱡᱽ ᱟᱛᱨᱟ ᱢᱮᱱᱟᱜ ᱟᱠᱟᱫᱟ, ᱚᱱᱟ ᱡᱮᱱᱚ ᱠᱚ ᱯᱩᱨᱟᱹᱣ ᱢᱟ᱾ ᱴᱨᱟᱭᱤᱵᱽ ᱴᱤᱵᱷᱤ ᱫᱚᱨᱥᱚᱠ ᱠᱚ, ᱛᱮᱦᱮᱧ ᱤᱧ ᱥᱮᱴᱮᱨ ᱠᱟᱱᱟ ᱱᱤᱧᱡᱽᱞᱟᱹ ᱜᱟᱰᱟ ᱨᱮ ᱡᱟᱦᱟᱸ ᱢᱟᱫ ᱪᱟᱴᱟ ᱢᱮᱱᱟᱜᱼᱟ᱾ ᱟᱫᱚ ᱱᱚᱣᱟ ᱧᱮᱞ ᱦᱚᱪᱚᱭᱮᱫ ᱯᱮ ᱠᱟᱱᱟ, ᱮᱱᱛᱮᱫ ᱱᱚᱰᱮ ᱟᱹᱰᱤ ᱫᱤᱱ ᱠᱷᱚᱱ ᱢᱟᱫ ᱪᱟᱴᱟ ᱦᱮᱱᱟᱜᱼᱟ, ᱵᱟᱠᱚ ᱥᱟᱹᱛ ᱟᱠᱟᱫᱼᱟ ᱵᱨᱤᱡᱽ᱾ ᱢᱮᱱᱠᱷᱟᱱ ᱛᱤᱥ ᱨᱮᱪᱚᱝ ᱵᱮᱱᱟᱣ ᱠᱟᱛᱮ ᱠᱚ ᱵᱟᱹᱜᱤᱭᱟᱫᱟ, ᱢᱮᱱᱠᱷᱟᱱ ᱱᱤᱝᱠᱟ ᱜᱮ ᱢᱮᱱᱟᱜᱼᱟ᱾ ᱢᱮᱱᱠᱷᱟᱱ ᱱᱚᱰᱮ ᱱᱚᱣᱟ ᱮᱞᱟᱠᱟ ᱨᱮᱱ ᱛᱤᱱᱟᱹᱜ ᱥᱟᱱᱛᱟᱲ ᱠᱚ ᱢᱮᱱᱟᱜ ᱠᱚ, ᱟᱹᱰᱤ ᱰᱷᱮᱨ ᱟᱛᱳ ᱨᱮᱱ ᱟᱨ ᱵᱚᱰᱚ ᱠᱚ ᱱᱚᱣᱟ ᱢᱟᱫ ᱪᱟᱴᱟ ᱛᱟᱞᱟ ᱛᱮᱠᱚ ᱯᱟᱨᱚᱢ ᱦᱤᱡᱩᱜ ᱠᱟᱱᱟ ᱟᱹᱰᱤ ᱦᱟᱨᱚᱱ ᱠᱚᱥᱴᱚ ᱛᱮ᱾ ᱢᱮᱱᱠᱷᱟᱱ ᱞᱟᱛᱟᱨ ᱱᱟᱠᱷᱟ ᱱᱮᱛᱟᱨ ᱫᱤᱱ ᱠᱚᱴᱷᱚᱱ ᱫᱤᱱ ᱫᱟᱜ ᱱᱟᱠᱷᱟ ᱛᱮᱠᱚ ᱪᱟᱞᱟᱜ ᱠᱟᱱᱟ᱾ ᱟᱫᱚ ᱛᱮᱦᱮᱧ ᱧᱮᱞ ᱯᱩᱥᱴᱟᱹᱣ ᱦᱚᱪᱚ ᱯᱮᱭᱟ ᱱᱚᱰᱮᱱᱟᱜ ᱯᱩᱨᱟᱹᱯᱩᱨᱤ ᱦᱟᱱᱟ ᱢᱩᱪᱟᱹᱫ ᱠᱷᱚᱱ ᱱᱚᱣᱟ ᱢᱩᱪᱟᱹᱫ ᱤᱧ ᱧᱮᱞ ᱯᱩᱥᱴᱟᱹᱣ ᱦᱚᱪᱚ ᱯᱮᱭᱟ ᱪᱮᱫ ᱞᱮᱠᱟ ᱠᱚ ᱵᱮᱱᱟᱣ ᱟᱠᱟᱫᱼᱟ ᱢᱟᱫ ᱪᱟᱴᱟ᱾ ᱱᱤᱧᱡᱽᱞᱟᱹ ᱜᱟᱰᱟ ᱨᱮᱭᱟᱜ ᱡᱟᱦᱟᱸ ᱪᱟᱴᱟ ᱦᱮᱱᱟᱜᱼᱟ, ᱟᱨ ᱱᱚᱣᱟ ᱫᱚ, ᱱᱚᱣᱟ ᱪᱟᱴᱟ ᱦᱟᱱᱟ ᱥᱟᱨ ᱫᱚ ᱟᱹᱰᱤ ᱰᱷᱮᱨ ᱥᱟᱱᱛᱟᱲ ᱢᱮᱱᱟᱜ ᱠᱚᱣᱟ, ᱮᱱᱛᱮ ᱟᱹᱰᱤ ᱰᱷᱮᱨ ᱟᱛᱳ ᱦᱮᱱᱟᱜᱼᱟ, ᱢᱳᱦᱚᱱᱯᱩᱨ, ᱫᱮᱣᱥᱨᱤ, ᱟᱨ ᱚᱱᱠᱟᱜᱮ ᱵᱟᱜᱽᱢᱟᱨᱟ, ᱢᱟᱞᱤᱵᱷᱤᱴᱟ, ᱵᱤᱛᱱᱤ, ᱟᱹᱰᱤ ᱰᱷᱮᱨ ᱚᱱᱠᱟ ᱟᱛᱳ ᱢᱮᱱᱟᱜᱼᱟ᱾ ᱢᱮᱱᱠᱷᱟᱱ ᱩᱱᱠᱩ ᱟᱛᱳ ᱨᱮᱱ ᱦᱚᱲ ᱱᱚᱜᱼᱚ ᱱᱚᱣᱟ ᱱᱤᱧᱡᱽᱞᱟᱹ ᱜᱟᱰᱟ ᱨᱮᱭᱟᱜ ᱡᱟᱦᱟᱸ ᱵᱨᱤᱡᱽ ᱦᱮᱱᱟᱜᱼᱟ, ᱱᱚᱜᱼᱚᱭ ᱱᱚᱜᱼᱚ ᱱᱚᱣᱟ ᱵᱨᱤᱡᱽ, ᱡᱟᱦᱟᱸ ᱫᱚ ᱢᱟᱫ ᱪᱟᱴᱟ ᱢᱮᱱᱟᱜᱼᱟ, ᱵᱨᱤᱡᱽ ᱫᱚ ᱵᱟᱠᱚ ᱥᱟᱹᱛ ᱟᱠᱟᱫᱼᱟ, ᱢᱟᱫ ᱪᱟᱴᱟ᱾ ᱯᱨᱚᱛᱮᱠ ᱵᱚᱪᱷᱚᱨ ᱱᱚᱰᱮ ᱫᱚ ᱨᱟᱡᱽᱡᱚ ᱠᱚᱜᱮ ᱠᱚ ᱵᱮᱱᱟᱣᱟ᱾ ᱱᱚᱣᱟ ᱟᱛᱳ ᱨᱮᱱ ᱵᱚᱰᱚ ᱢᱮᱱᱟᱜ ᱠᱚᱣᱟ ᱟᱨ ᱥᱟᱱᱛᱟᱞ ᱡᱟᱦᱟᱸ ᱢᱮᱱᱟᱜ ᱠᱚᱣᱟ, ᱱᱩᱠᱩ ᱢᱤᱫ ᱡᱟᱭᱜᱟ ᱨᱮᱜᱮ ᱦᱮᱱᱟᱜ ᱠᱚᱣᱟ, ᱢᱮᱱᱠᱷᱟᱱ ᱱᱩᱠᱩ ᱠᱚ ᱱᱚᱜᱼᱚ ᱱᱚᱣᱟ ᱦᱟᱨᱚᱱ ᱠᱚᱥᱴᱚ ᱛᱮᱠᱚ ᱪᱟᱞᱟᱜ ᱦᱤᱡᱩᱜ ᱠᱟᱱᱟ᱾ ᱟᱫᱚ ᱱᱚᱜᱼᱚ ᱱᱚᱣᱟ ᱫᱚ ᱱᱚᱜᱼᱚᱭ ᱟᱹᱰᱤ ᱡᱤᱞᱤᱧ ᱧᱮᱞᱚᱜ ᱠᱟᱱᱟ ᱱᱚᱣᱟ ᱢᱟᱫ ᱪᱟᱴᱟ᱾ ᱫᱷᱟᱲᱚᱝ ᱢᱟᱫ ᱪᱟᱴᱟ ᱛᱟᱦᱮᱸ ᱠᱟᱱᱟ, ᱚᱱᱟ ᱢᱟ ᱨᱟᱹᱯᱩᱫ ᱮᱱᱟ, ᱵᱟᱠᱚ ᱵᱮᱱᱟᱣ ᱠᱟᱫᱟ ᱱᱤᱛᱚᱜ᱾ ᱢᱚᱴᱟᱢᱩᱴᱤ᱾ ᱛᱤᱱᱟᱹᱜ ᱫᱤᱱ ᱦᱩᱭᱱᱟ? ᱦᱩᱭᱱᱟ, ᱠᱚᱢ ᱦᱚᱞᱮ 2 ᱪᱟᱸᱫᱳ ᱜᱟᱱ ᱦᱩᱭᱱᱟ᱾ ᱟᱫᱚ ᱟᱯᱮ ᱛᱤᱱᱟᱹᱜ ᱦᱟᱨᱚᱱ ᱠᱚᱥᱴᱚ ᱛᱮᱯᱮ ᱪᱟᱞᱟᱜ ᱦᱤᱡᱩᱜ ᱠᱟᱱᱟ? ᱦᱳᱭ, ᱦᱟᱨᱚᱱ ᱫᱚᱞᱮ ᱦᱟᱨᱚᱱ ᱜᱮᱭᱟᱞᱮ, ᱦᱟᱨᱚᱱ᱾ ᱟᱫᱚ ᱱᱤᱛ ᱫᱚ ᱚᱠᱟ ᱥᱮᱫ ᱛᱮᱯᱮ ᱯᱟᱨᱚᱢᱚᱜ ᱠᱟᱱᱟ ᱟᱫᱚ? ᱱᱤᱛ ᱫᱚ ᱱᱚᱜᱼᱚᱭ ᱜᱟᱰᱟ ᱥᱮᱫ ᱞᱮᱠᱟᱛᱮ, ᱤᱭᱟᱹ ᱠᱟᱛᱮ ᱱᱚᱜᱼᱚᱭ ᱜᱮᱴ ᱛᱮ᱾ ᱟᱨ ᱱᱚᱣᱟ ᱤᱭᱟᱹ ᱪᱟᱴᱟ ᱛᱮ? ᱚᱱᱟ ᱪᱟᱴᱟ ᱢᱟ ᱨᱟᱹᱯᱩᱫ ᱮᱱᱟ, ᱵᱟᱠᱚ ᱵᱮᱱᱟᱣ ᱠᱟᱫᱟ᱾ ᱱᱤᱡᱽᱞᱟᱹ ᱜᱟᱰᱟ ᱨᱮᱭᱟᱜ ᱡᱟᱦᱟᱸ ᱢᱟᱫ ᱪᱟᱴᱟ, ᱢᱮᱱᱠᱷᱟᱱ ᱱᱚᱰᱮ ᱵᱨᱤᱡᱽ ᱛᱤᱥ ᱨᱮᱪᱚ ᱱᱩᱠᱩ ᱵᱮᱱᱟᱣ ᱵᱮᱱᱟᱣ ᱟᱫᱽᱨᱟ ᱠᱟᱫᱟ ᱠᱚ, ᱢᱮᱱᱠᱷᱟᱱ ᱱᱚᱣᱟ ᱵᱟᱠᱚ ᱥᱟᱹᱛ ᱞᱮᱫᱟ᱾ ᱟᱨ ᱚᱱᱟᱛᱮ ᱱᱚᱣᱟ ᱮᱨᱤᱭᱟ ᱨᱮᱱ ᱨᱟᱡᱽᱡᱚ ᱠᱚ ᱥᱮ ᱦᱚᱲ ᱠᱚ, ᱱᱩᱠᱩ ᱫᱚ ᱱᱚᱜᱼᱚ ᱱᱚᱣᱟ ᱢᱟᱫ ᱪᱟᱴᱟ ᱛᱮᱠᱚ ᱯᱟᱨᱚᱢ ᱦᱤᱡᱩᱜ ᱠᱟᱱᱟ, ᱯᱟᱨᱚᱢ ᱪᱟᱞᱟᱜ ᱠᱟᱱᱟ ᱠᱚ᱾ ᱟᱨ ᱢᱤᱞ ᱠᱚᱛᱮ ᱦᱩᱲᱩ ᱠᱚ ᱤᱫᱤᱭᱟ, ᱱᱚᱣᱟ ᱨᱮ ᱵᱟᱠᱚ ᱯᱟᱨᱚᱢ ᱫᱟᱲᱮᱭᱟᱜᱼᱟ᱾ ᱮᱱᱛᱮᱫ ᱱᱩᱠᱩ ᱫᱚ ᱟᱹᱰᱤ ᱦᱟᱨᱚᱱ, ᱜᱟᱰᱟ ᱛᱮ ᱪᱟᱞᱟᱜ ᱦᱩᱭᱩᱜ ᱛᱟᱠᱚᱣᱟ᱾ ᱦᱟᱱᱮ ᱦᱟᱱᱟ ᱧᱮᱞᱚᱜ ᱠᱟᱱ, ᱦᱟᱱᱮ ᱦᱟᱱᱠᱟ ᱛᱮ ᱩᱱᱠᱩ ᱢᱤᱫ ᱵᱟᱨ ᱠᱚ ᱧᱮᱞᱚᱜ ᱠᱟᱱᱟ, ᱚᱱᱮ ᱚᱱᱠᱟ ᱛᱮᱠᱚ ᱪᱟᱞᱟᱜ ᱦᱤᱡᱩᱜ ᱠᱟᱱᱟ, ᱥᱟᱭᱠᱮᱞ ᱠᱚ ᱦᱟᱱᱮ ᱠᱚ ᱰᱷᱟᱠᱟ ᱟᱹᱜᱩᱭᱮᱫ ᱠᱟᱱ ᱠᱚ᱾ ᱱᱚᱜᱼᱚ ᱱᱚᱝᱠᱟ ᱦᱟᱨᱚᱱ ᱠᱚᱥᱴᱚ᱾ ᱟᱨ ᱱᱚᱜᱼᱚ ᱱᱚᱛᱮ ᱧᱮᱞ ᱪᱮᱫ ᱯᱮ, ᱱᱚᱣᱟ ᱢᱟᱫ ᱪᱟᱴᱟ ᱱᱚᱜᱼᱚ ᱱᱚᱝᱠᱟ ᱠᱚ ᱵᱮᱱᱟᱣ ᱠᱟᱜᱼᱟ᱾ ᱱᱚᱜᱼᱚᱭ ᱱᱚᱣᱟ ᱨᱮᱫᱚ ᱱᱚᱜᱼᱚ ᱱᱚᱛᱮ ᱢᱚᱡᱽ ᱧᱚᱜ ᱜᱮᱭᱟ, ᱱᱚᱛᱮ ᱫᱚ ᱥᱟᱭᱠᱮᱞ ᱪᱟᱞᱟᱜᱼᱟ, ᱢᱮᱱᱠᱷᱟᱱ ᱱᱚᱣᱟ ᱛᱟᱞᱟ ᱡᱟᱦᱟᱸ ᱢᱮᱱᱟᱜᱼᱟ, ᱱᱚᱣᱟ ᱵᱨᱤᱡᱽ ᱨᱮᱭᱟᱜ ᱢᱟᱫ ᱪᱟᱴᱟ ᱡᱟᱦᱟᱸ ᱠᱚ ᱵᱮᱱᱟᱣ ᱠᱟᱜᱼᱟ, ᱱᱚᱣᱟ ᱛᱟᱞᱟ ᱧᱚᱜ ᱨᱮ ᱡᱟᱦᱟᱸ ᱢᱮᱱᱟᱜᱼᱟ, ᱱᱚᱣᱟ ᱫᱚ ᱵᱟᱹᱲᱤᱡ ᱜᱮᱭᱟ᱾ ᱟᱨ ᱚᱱᱟᱛᱮ ᱱᱚᱰᱮ ᱫᱚ ᱥᱟᱭᱠᱮᱞ ᱫᱮᱡ ᱠᱟᱛᱮᱫ ᱱᱚᱣᱟ ᱨᱮ ᱵᱟᱝ ᱯᱟᱨᱚᱢᱚᱜᱼᱟ᱾ ᱮᱱᱛᱮᱫ ᱱᱚᱰᱮ ᱫᱚ ᱴᱷᱮᱞᱟᱣ ᱛᱮ ᱯᱟᱨᱚᱢ ᱡᱟᱹᱨᱩᱲ ᱠᱚᱣᱟ, ᱟᱨ ᱵᱟᱠᱷᱟᱱ ᱩᱯᱟᱹᱭ ᱵᱟᱹᱱᱩᱜᱼᱟ᱾ ᱟᱨ ᱟᱹᱰᱤ ᱠᱷᱟᱸᱫᱽᱨᱤᱝ ᱜᱮᱭᱟ ᱱᱚᱣᱟ᱾ ᱱᱚᱜᱼᱚᱭ ᱧᱮᱞᱚᱜ ᱠᱟᱱ ᱦᱟᱱᱟ ᱥᱟ ᱰᱷᱤᱯ ᱯᱮ ᱧᱮᱞ ᱦᱚᱪᱚᱭᱮᱫ ᱯᱮ, ᱟᱨ ᱱᱟᱛᱮ ᱫᱟᱜ ᱟᱹᱛᱩᱜ ᱠᱟᱱᱟ, ᱟᱹᱰᱤ ᱰᱷᱤᱯ, ᱟᱹᱰᱤ ᱠᱷᱟᱸᱫᱽᱨᱤᱝ ᱜᱮᱭᱟ᱾ ᱱᱚᱰᱮ ᱫᱚ ᱱᱚᱜᱼᱚ ᱱᱚᱝᱠᱟ, ᱱᱚᱜᱼᱚᱭ ᱱᱚᱰᱮ ᱫᱚ ᱫᱮᱡ ᱠᱟᱛᱮ ᱦᱚᱸ ᱵᱟᱠᱚ ᱯᱟᱨᱚᱢ ᱫᱟᱲᱮᱭᱟᱜᱼᱟ, ᱴᱷᱮᱞᱟᱣ ᱠᱟᱛᱮ ᱦᱚᱸ ᱢᱩᱥᱠᱤᱞ ᱜᱮᱭᱟ᱾ ᱦᱩᱲᱩ ᱠᱚᱦᱚᱸ ᱢᱤᱞ ᱛᱮ ᱦᱩᱲᱩ ᱠᱚ ᱤᱫᱤᱭᱟ, ᱱᱮᱛᱟᱨ ᱢᱟ ᱰᱷᱤᱝᱠᱤ ᱵᱟᱝ ᱛᱮ ᱢᱤᱞ ᱵᱷᱚᱨᱥᱟ᱾ ᱟᱨ ᱱᱚᱜᱼᱚ ᱱᱚᱝᱠᱟ ᱵᱟᱹᱲᱤᱡ ᱜᱮᱭᱟ᱾ ᱟᱫᱚ ᱱᱚᱜᱼᱚ ᱱᱚᱝᱠᱟ ᱛᱮ ᱪᱮᱫ ᱞᱮᱠᱟ ᱠᱚ ᱪᱟᱞᱟᱜ ᱦᱩᱭᱩᱜ ᱠᱟᱱᱟ? ᱟᱨ ᱱᱚᱝᱠᱟ ᱫᱚ ᱚᱴᱳ ᱦᱚᱸ ᱵᱟᱝ ᱪᱟᱞᱟᱜᱼᱟ, ᱥᱟᱠᱲᱟ ᱜᱮᱭᱟ ᱱᱚᱣᱟ ᱡᱟᱦᱟᱸ ᱢᱮᱱᱟᱜᱼᱟ, ᱱᱚᱣᱟ ᱢᱟᱫ ᱪᱟᱴᱟ, ᱱᱚᱣᱟ ᱫᱚ ᱟᱹᱰᱤ ᱥᱟᱠᱲᱟ ᱜᱮᱭᱟ᱾ ᱟᱨ ᱫᱟᱜ ᱱᱚᱜᱼᱚ ᱱᱚᱝᱠᱟ ᱦᱤᱡᱩᱜᱼᱟ ᱱᱟᱛᱮ ᱠᱷᱚᱱ, ᱱᱚᱣᱟ ᱱᱤᱡᱞᱟᱹ ᱜᱟᱰᱟ ᱠᱟᱱᱟ ᱮᱱᱛᱮᱫ᱾ ᱢᱮᱱᱠᱷᱟᱱ ᱱᱚᱜᱼᱚ ᱱᱚᱝᱠᱟ ᱱᱚᱰᱮᱱᱟᱜ ᱵᱨᱤᱡᱽ ᱡᱟᱦᱟᱸ ᱢᱮᱱᱟᱜᱼᱟ, ᱟᱫᱽᱨᱟ ᱱᱟᱥᱮᱭᱟᱜ ᱠᱚ ᱵᱮᱱᱟᱣ ᱠᱟᱜᱼᱟ ᱯᱷᱟᱣᱩᱱᱰᱮᱥᱚᱱ ᱞᱮᱠᱟ, ᱟᱨ ᱵᱟᱠᱚ ᱵᱮᱱᱟᱣ ᱥᱟᱹᱛ ᱞᱮᱫᱟ᱾ ᱢᱮᱱᱠᱷᱟᱱ ᱪᱮᱫ ᱠᱷᱟᱹᱛᱤᱨ ᱛᱮᱠᱚ ᱵᱟᱹᱜᱤᱭᱟᱫᱟ? ᱛᱮᱦᱮᱧ ᱱᱚᱰᱮ ᱟᱹᱛᱩ ᱦᱚᱲ ᱱᱚᱜᱼᱚ ᱱᱚᱝᱠᱟ ᱟᱹᱰᱤ ᱦᱟᱨᱚᱱ ᱛᱮᱠᱚ ᱪᱟᱞᱟᱜ ᱦᱤᱡᱩᱜ ᱠᱟᱱᱟ᱾ ᱱᱚᱜᱼᱚᱭ ᱡᱟᱦᱟᱸ ᱧᱮᱞᱚᱜ ᱠᱟᱱᱟ, ᱱᱚᱜᱼᱚ ᱱᱚᱝᱠᱟ ᱱᱚᱜᱼᱚᱭ, ᱟᱨ ᱱᱚᱜᱼᱚᱭ ᱞᱟᱛᱟᱨ ᱛᱮ ᱟᱹᱰᱤ ᱨᱚᱜᱚᱲ ᱫᱟᱜ ᱟᱹᱛᱩᱜ ᱠᱟᱱᱟ᱾ ᱟᱫᱚ ᱴᱨᱟᱭᱤᱵᱽ ᱴᱤᱵᱷᱤ ᱫᱚᱨᱥᱚᱠ ᱠᱚ ᱧᱮᱞ ᱦᱚᱪᱚᱭᱮᱫ ᱯᱮ ᱠᱟᱱᱟ, ᱱᱚᱜᱼᱚ ᱱᱚᱝᱠᱟ ᱚᱵᱚᱥᱛᱷᱟ ᱱᱚᱰᱮᱱᱟᱜ᱾ ᱟᱨ ᱱᱚᱛᱮ ᱦᱚᱲ ᱫᱚ ᱦᱟᱱ ᱦᱟᱱᱠᱟ ᱛᱮᱠᱚ ᱪᱟᱞᱟᱜ ᱦᱤᱡᱩᱜ ᱠᱟᱱᱟ᱾ ᱦᱟᱱᱠᱤᱱ ᱠᱤᱱ ᱧᱮᱞᱚᱜ ᱠᱟᱱ ᱛᱤᱨᱞᱟᱹ ᱠᱤᱱ, ᱩᱱᱠᱤᱱ ᱫᱚ ᱱᱚᱝᱠᱟ ᱫᱚ ᱵᱟᱹᱠᱤᱱ ᱪᱟᱞᱟᱜ ᱠᱟᱱᱟ, ᱦᱟᱱᱠᱤᱱ ᱦᱟᱱᱟ ᱟᱲᱮ ᱛᱮᱠᱤᱱ ᱪᱟᱞᱟᱜ ᱠᱟᱱᱟ᱾ ᱮᱱᱛᱮᱫ ᱱᱚᱣᱟ ᱛᱮᱫᱚ ᱵᱟᱠᱚ ᱦᱮᱡ ᱥᱮᱱ ᱫᱟᱲᱮᱭᱟᱜᱼᱟ᱾ ᱱᱚᱜᱼᱚ ᱱᱚᱝᱠᱟ ᱦᱟᱨᱚᱱ ᱵᱷᱟᱸᱜᱟ ᱯᱚᱴᱟ ᱢᱤᱫᱴᱮᱱ ᱢᱟᱫ ᱪᱟᱴᱟ, ᱱᱚᱣᱟ ᱨᱮ ᱱᱚᱜᱼᱚ ᱱᱚᱝᱠᱟ ᱚᱵᱚᱥᱛᱷᱟ᱾ ᱩᱱᱠᱤᱱ ᱧᱮᱞ ᱡᱮ ᱵᱟᱨᱭᱟ, ᱢᱤᱫ ᱛᱤᱨᱞᱟᱹ ᱟᱨ ᱢᱤᱫ ᱜᱤᱫᱽᱨᱟᱹ, ᱩᱱᱠᱤᱱ ᱦᱚᱸ ᱱᱚᱣᱟ ᱪᱟᱴᱟ ᱫᱚ ᱵᱟᱝ ᱠᱟᱛᱮᱫ ᱦᱟᱱᱟ ᱫᱟᱜ ᱨᱮᱠᱤᱱ ᱯᱟᱨᱚᱢ ᱱᱟ, ᱦᱟᱱ ᱦᱟᱱᱠᱟ ᱛᱮ᱾ ᱢᱮᱱᱠᱷᱟᱱ ᱱᱤᱛᱚᱜ ᱫᱟᱜ ᱠᱩᱴᱷᱟᱹᱲ ᱫᱤᱱ ᱟᱸᱡᱮᱫ ᱧᱚᱜ ᱠᱟᱱᱛᱮ ᱱᱚᱝᱠᱟ ᱱᱚᱣᱟ ᱫᱟᱜ ᱨᱮᱠᱚ ᱯᱟᱨᱚᱢᱚᱜ ᱠᱟᱱᱟ ᱞᱟᱛᱟᱨ᱾ ᱢᱮᱱᱠᱷᱟᱱ ᱱᱚᱜᱼᱚ ᱱᱚᱣᱟ ᱚᱵᱚᱥᱛᱷᱟ, ᱱᱚᱜᱼᱚ ᱱᱚᱝᱠᱟ ᱛᱮᱠᱚ ᱪᱟᱞᱟᱜ ᱠᱟᱱᱟ᱾ ᱱᱚᱜᱼᱚᱭ ᱞᱟᱛᱟᱨ ᱱᱟᱠᱷᱟ ᱡᱟᱦᱟᱸᱧ ᱧᱮᱞ ᱦᱚᱪᱚᱭᱮᱫ ᱯᱮ ᱠᱟᱱᱟ, ᱟᱨ ᱴᱨᱟᱭᱤᱵᱽ ᱴᱤᱵᱷᱤ ᱫᱚᱨᱥᱚᱠ ᱠᱚ, ᱱᱚᱜᱼᱚᱭ ᱞᱟᱛᱟᱨ ᱱᱟᱠᱷᱟ ᱱᱚᱣᱟ ᱫᱚ ᱧᱮᱞ ᱦᱚᱪᱚᱭᱮᱫ ᱯᱮ ᱠᱟᱱᱟ, ᱱᱚᱜᱼᱚ ᱱᱚᱝᱠᱟ ᱦᱟᱱᱟ ᱢᱟᱫ ᱪᱟᱴᱟ ᱠᱷᱚᱱ ᱞᱟᱛᱟᱨ ᱥᱮᱫ ᱛᱮ ᱱᱚᱣᱟ ᱫᱚᱠᱚ ᱪᱟᱞᱟᱜ ᱦᱤᱡᱩᱜ ᱠᱟᱱᱟ, ᱱᱚᱜᱼᱚ ᱱᱚᱝᱠᱟ ᱱᱚᱣᱟ ᱟᱲᱮ ᱛᱮ᱾ ᱴᱨᱟᱭᱤᱵᱽ ᱴᱤᱵᱷᱤ ᱫᱚᱨᱥᱚᱠ ᱠᱚ, ᱧᱮᱞ ᱯᱩᱥᱴᱟᱹᱣ ᱦᱚᱪᱚ ᱠᱮᱫ ᱯᱮᱭᱟᱹᱧ ᱱᱤᱡᱽᱞᱟᱹᱜᱩᱲᱤ ᱡᱟᱭᱜᱟ ᱨᱮ ᱡᱟᱦᱟᱸ ᱵᱨᱤᱡᱽ ᱦᱮᱱᱟᱜᱼᱟ ᱟᱨ ᱱᱤᱡᱽᱞᱟᱹ ᱜᱟᱰᱟ ᱨᱮ, ᱚᱱᱟ ᱫᱚ ᱱᱚᱜᱼᱚ ᱱᱚᱝᱠᱟ ᱢᱟᱫ ᱪᱟᱴᱟ ᱠᱚ ᱵᱮᱱᱟᱣ ᱟᱠᱟᱫᱼᱟ᱾ ᱵᱨᱤᱡᱽ ᱫᱚ ᱠᱷᱟᱹᱞᱤ ᱠᱚ ᱯᱷᱟᱣᱩᱱᱰᱮᱥᱚᱱ ᱠᱟᱫᱟ ᱛᱤᱥ ᱨᱮᱪᱚᱝ, ᱢᱮᱱᱠᱷᱟᱱ ᱱᱤᱛᱚᱜ ᱱᱚᱣᱟ ᱮᱞᱟᱠᱟ ᱨᱮᱱ ᱢᱳᱦᱚᱱᱯᱩᱨ, ᱫᱮᱣᱥᱨᱤ, ᱢᱟᱞᱤᱵᱷᱤᱴᱟ, ᱵᱟᱜᱽᱢᱟᱨᱟ, ᱟᱹᱰᱤ ᱩᱛᱟᱹᱨ ᱮᱞᱟᱠᱟ ᱨᱮᱱ ᱥᱟᱱᱛᱟᱲ ᱠᱚ ᱟᱨ ᱱᱚᱣᱟ ᱱᱤᱡᱽᱞᱟᱹᱜᱩᱲᱤ ᱮᱞᱟᱠᱟ ᱨᱮᱱ ᱵᱚᱰᱚ ᱠᱚ, ᱱᱩᱠᱩ ᱫᱚ ᱟᱹᱰᱤ ᱦᱟᱨᱚᱱ ᱠᱚᱥᱴᱚ ᱛᱮ ᱟᱹᱰᱤ ᱫᱤᱱ ᱠᱷᱚᱱ ᱱᱚᱜᱼᱚ ᱱᱚᱝᱠᱟ ᱠᱚ ᱯᱟᱨᱚᱢ ᱦᱤᱡᱩᱜ ᱠᱟᱱᱟ᱾ ᱴᱨᱟᱭᱤᱵᱽ ᱴᱤᱵᱷᱤ ᱫᱚᱨᱥᱚᱠ ᱠᱚ, ᱧᱮᱞ ᱯᱩᱥᱴᱟᱹᱣ ᱦᱚᱪᱚ ᱠᱮᱫ ᱯᱮ ᱱᱤᱡᱽᱞᱟᱹ ᱜᱟᱰᱟ ᱨᱮᱭᱟᱜ ᱱᱚᱜᱼᱚ ᱱᱟ ᱢᱟᱫ ᱪᱟᱴᱟ ᱵᱨᱤᱡᱽ᱾ ᱴᱨᱟᱭᱤᱵᱽ ᱴᱤᱵᱷᱤ ᱨᱤᱯᱳᱨᱴᱟᱨ ᱚᱨᱡᱩᱱ ᱴᱩᱰᱩ, ᱪᱤᱨᱟᱝ, ᱟᱥᱟᱢ᱾ ᱟᱥᱟᱢ ᱯᱚᱱᱚᱛ ᱠᱳᱠᱨᱟᱡᱷᱟᱨ ᱦᱚᱱᱚᱛ ᱨᱮᱭᱟᱜ ᱜᱳᱥᱟᱭᱜᱟᱸᱣ ᱨᱮᱱᱟᱜ ᱥᱤᱞᱯᱩᱨ ᱟᱹᱛᱩ ᱨᱮᱱ ᱢᱤᱫᱴᱟᱝ ᱨᱮᱸᱜᱮᱡ ᱱᱟᱪᱟᱨ ᱜᱷᱟᱨᱚᱸᱡᱽ ᱜᱤᱫᱽᱨᱟᱹ ᱢᱚᱱᱳᱨᱟ ᱴᱩᱰᱩ ᱟᱹᱰᱤ ᱟᱱᱟᱴ ᱛᱟᱞᱟ ᱛᱮᱦᱚᱸ ᱟᱡᱟᱜ ᱚᱞᱚᱜ ᱯᱟᱲᱦᱟᱣ ᱛᱚᱸᱜᱮ ᱫᱚᱦᱚ ᱟᱠᱟᱫᱟᱭ ᱟᱨ ᱩᱱᱤ ᱫᱚ ᱫᱤᱱ ᱦᱤᱞᱳᱜ ᱜᱮ 10 ᱠᱤᱞᱳᱢᱤᱴᱟᱨ ᱥᱟᱭᱠᱮᱞ ᱪᱟᱹᱞᱩ ᱠᱟᱛᱮ ᱥᱠᱩᱞ ᱮ ᱪᱟᱞᱟᱜ ᱠᱟᱱᱟ᱾ ᱢᱚᱱᱳᱨᱟ ᱟᱡ ᱵᱟᱵᱟ ᱫᱚ ᱵᱤᱨ ᱨᱮᱱᱟᱜ ᱥᱟᱦᱟᱱ ᱟᱹᱠᱷᱨᱤᱧ ᱠᱟᱛᱮ ᱜᱮ ᱩᱱᱤ ᱤᱝᱞᱤᱥ ᱢᱤᱰᱤᱭᱟᱢ ᱨᱮᱭ ᱯᱟᱲᱦᱟᱣ ᱦᱚᱪᱚᱭᱮ᱾ ᱟᱹᱰᱤ ᱠᱚᱥᱴᱚ ᱛᱟᱞᱟ ᱛᱮᱜᱮ ᱟᱠᱚᱣᱟᱜ ᱜᱷᱟᱨᱚᱸᱡᱽ ᱦᱚᱸ ᱪᱟᱞᱟᱜ ᱠᱟᱱᱟ᱾ ᱤᱧ ᱵᱟᱵᱟᱣᱟᱜ ᱧᱩᱛᱩᱢ ᱫᱚ ᱱᱤᱠᱳᱫᱤᱢ ᱴᱩᱰᱩ, ᱤᱧ ᱜᱚᱜᱚᱣᱟᱜ ᱫᱚ ᱜᱟᱹᱣᱨᱤ ᱥᱚᱨᱮᱱ᱾ ᱟᱨ ᱤᱧ ᱫᱚ ᱞᱚᱭᱞᱟ ᱥᱠᱩᱞ ᱠᱟᱴᱷᱟᱞᱜᱩᱲᱤ ᱨᱤᱧ ᱯᱟᱲᱦᱟᱜ ᱠᱟᱱᱟ᱾ ᱚᱸᱰᱮ ᱫᱚ ᱯᱨᱟᱭᱵᱷᱮᱴ ᱥᱠᱩᱞ ᱠᱟᱱᱟ ᱟᱨ ᱚᱸᱰᱮᱱᱟᱜ ᱢᱟᱱᱛᱷᱞᱤ ᱯᱷᱤ ᱫᱚ 520 ᱴᱟᱠᱟ᱾ ᱟᱨ ᱱᱚᱸᱰᱮ ᱠᱷᱚᱡ ᱫᱚ ᱥᱟᱭᱠᱮᱞ ᱛᱤᱧ ᱪᱟᱞᱟᱜ ᱠᱟᱱᱟ᱾ ᱟᱨ ᱰᱟᱦᱟᱨ ᱫᱚ ᱟᱹᱰᱤ ᱚᱵᱚᱥᱛᱷᱟ ᱠᱷᱟᱨᱟᱯ ᱜᱮᱭᱟ, ᱫᱟᱜ ᱫᱤᱱ ᱦᱚᱸ ᱠᱟᱡᱟᱠ ᱞᱚᱥᱚᱫᱚᱜᱼᱟ᱾ ᱟᱨ ᱥᱟᱠᱚ ᱦᱚᱸ ᱵᱟᱹᱲᱤᱡ ᱜᱮᱛᱟᱞᱮᱭᱟ ᱟᱞᱮ ᱥᱮᱱᱟᱜ᱾ ᱡᱮᱢᱚᱱ ᱜᱚᱵᱷᱚᱨᱢᱮᱱᱴ ᱫᱚ ᱱᱚᱣᱟ ᱟᱞᱮᱭᱟᱜ ᱰᱟᱦᱟᱨᱮ ᱡᱩᱛ ᱟᱨ ᱥᱟᱠᱚ ᱦᱚᱸᱭ ᱡᱩᱛ, ᱡᱮᱢᱚᱱ ᱟᱞᱮ ᱢᱚᱡᱽ ᱛᱮ ᱥᱠᱩᱞ ᱞᱮ ᱪᱟᱞᱟᱣ ᱫᱟᱲᱮᱭᱟᱜ᱾ ᱥᱤᱥᱴᱟᱨ ᱴᱷᱮᱡ ᱢᱮᱥᱮᱡᱽ ᱞᱮ ᱠᱩᱞ ᱞᱮᱫ ᱜᱮᱭᱟ ᱱᱮᱞᱥᱚᱱ NGO ᱠᱷᱚᱡ 24 ᱡᱟᱱᱩᱣᱟᱨᱤ᱾ ᱚᱱᱟ ᱟᱞᱮ ᱜᱟᱨᱞᱥ, ᱮᱰᱩᱞᱮᱥᱮᱱᱴ ᱜᱟᱨᱞᱥ, ᱡᱮᱢᱚᱱ ᱡᱚᱛᱚ ᱠᱩᱲᱤ ᱜᱤᱫᱽᱨᱟᱹ ᱤᱧ ᱞᱮᱠᱟᱱ ᱠᱚ ᱥᱠᱚᱞᱟᱨᱥᱤᱯ ᱠᱚ ᱧᱟᱢ ᱟᱨ ᱟᱞᱮᱭᱟᱜ ᱮᱡᱩᱠᱮᱥᱚᱱ ᱡᱮᱢᱚᱱ ᱢᱚᱡᱽ ᱞᱮ ᱯᱟᱲᱦᱟᱣ ᱫᱟᱲᱮᱭᱟᱜ᱾ ᱟᱨ ᱚᱱᱟᱜᱮ ᱜᱚᱵᱷᱚᱨᱢᱮᱱᱴ, ᱥᱮᱱᱴᱨᱟᱞ ᱜᱚᱵᱷᱚᱨᱢᱮᱱᱴ ᱟᱨ ᱥᱴᱮᱴ ᱜᱚᱵᱷᱚᱨᱢᱮᱱᱴ ᱴᱷᱮᱡ ᱢᱮᱥᱮᱡᱽ ᱞᱮ ᱠᱩᱞ ᱞᱮᱫᱟ᱾ ᱟᱨ ᱡᱮᱢᱚᱱ ᱥᱠᱩᱞ ᱫᱚ ᱥᱮᱠᱮᱱᱰᱟᱨᱤ ᱥᱠᱩᱞ, ᱟᱞᱮ ᱠᱷᱚᱱ, ᱚᱲᱟᱜ ᱠᱷᱚᱱ ᱡᱮᱢᱚᱱ 5 ᱠᱤᱞᱳᱢᱤᱴᱟᱨ ᱨᱮᱰᱤᱭᱟᱥ ᱦᱩᱭᱩᱜ ᱡᱟᱹᱨᱩᱲᱟ, ᱡᱮᱢᱚᱱ ᱥᱠᱩᱞ ᱠᱚ ᱵᱮᱱᱟᱣ᱾ ᱟᱨ ᱜᱚᱵᱷᱚᱨᱢᱮᱱᱴ ᱥᱠᱩᱞ ᱨᱮᱦᱚᱸ ᱡᱮᱢᱚᱱ ᱜᱩᱰ ᱯᱷᱮᱥᱤᱞᱤᱴᱤ ᱦᱩᱭᱩᱜ, ᱠᱚᱢᱯᱤᱭᱩᱴᱟᱨ, ᱡᱮᱭᱥᱮ ᱠᱤ ᱠᱚᱢᱯᱤᱭᱩᱴᱟᱨ ᱦᱚᱸ ᱡᱮᱢᱚᱱ ᱦᱩᱭᱩᱜ᱾ ᱡᱷᱟᱲᱠᱷᱚᱸᱰ ᱯᱚᱱᱚᱛ ᱯᱩᱨᱵᱚ ᱥᱤᱝᱵᱷᱩᱢ ᱦᱚᱱᱚᱛ ᱯᱟᱦᱟᱲᱯᱩᱨ ᱟᱹᱛᱩ ᱨᱮ ᱢᱟᱪᱮᱛ ᱫᱩᱨᱜᱟ ᱢᱩᱨᱢᱩᱣᱟᱜ ᱠᱩᱨᱩᱢᱩᱴᱩ ᱛᱮ ᱥᱟᱱᱛᱟᱞᱤ ᱯᱟᱹᱨᱥᱤ ᱚᱞᱪᱤᱠᱤ ᱟᱠᱷᱚᱨ ᱛᱮ ᱥᱮᱪᱮᱫ ᱦᱚᱨᱟ ᱪᱟᱞᱟᱜ ᱠᱟᱱᱟ᱾ ᱡᱟᱦᱟᱸᱭ ᱜᱚᱢᱠᱮ ᱫᱚ ᱢᱮᱫ ᱛᱮᱦᱚᱸ ᱵᱟᱭ ᱧᱮᱧᱮᱞ ᱠᱟᱱᱟ, ᱩᱱᱤ ᱜᱮᱭ ᱥᱮᱪᱮᱫᱮᱫ ᱠᱚᱣᱟ ᱯᱟᱹᱴᱷᱩᱣᱟᱹ ᱠᱚ᱾ ᱤᱧ ᱫᱚᱧ ᱥᱮᱴᱮᱨ ᱠᱟᱱᱟ ᱡᱷᱟᱲᱠᱷᱚᱸᱰ ᱯᱚᱱᱚᱛ ᱫᱟᱢᱯᱟᱲᱟ ᱯᱟᱦᱟᱲᱯᱩᱨ᱾ ᱱᱚᱰᱮ ᱢᱤᱫ ᱚᱞᱪᱤᱠᱤ ᱥᱟᱱᱛᱟᱲ ᱚᱞ ᱥᱮᱪᱮᱫ ᱠᱟᱹᱢᱤᱦᱚᱨᱟ ᱪᱟᱞᱟᱜ ᱠᱟᱱᱟ᱾ ᱛᱚ ᱱᱚᱰᱮ ᱫᱚ ᱱᱚᱝᱠᱟ ᱥᱮᱪᱮᱫ ᱠᱟᱹᱢᱤᱦᱚᱨᱟ ᱪᱟᱞᱟᱜ ᱠᱟᱱᱟ, ᱠᱟᱹᱴᱤᱡ ᱜᱤᱫᱽᱨᱟᱹ ᱴᱷᱮᱱ ᱠᱷᱚᱱ ᱵᱩᱰᱷᱤ ᱮᱨᱟ ᱠᱚ ᱟᱨ ᱥᱮᱬᱟ ᱦᱚᱲ ᱠᱚᱦᱚᱸ ᱠᱚ ᱥᱮᱪᱮᱫᱚᱜ ᱠᱟᱱᱟ᱾ ᱟᱨ ᱱᱚᱰᱮ ᱪᱮᱫ ᱞᱮᱠᱟ ᱠᱚ ᱥᱮᱪᱮᱫᱚᱜ ᱠᱟᱱᱟ, ᱚᱱᱟ ᱨᱮᱱᱟᱜ ᱢᱤᱫ ᱡᱷᱟᱞᱟᱠ ᱵᱚᱱ ᱧᱮᱞᱟ᱾ ᱱᱩᱠᱩ ᱵᱚᱱ ᱧᱮᱞᱮᱫ ᱠᱚᱣᱟ, ᱱᱚᱰᱮ ᱫᱚ ᱱᱟᱦᱟᱜ ᱟᱹᱰᱤ ᱟᱭᱢᱟ ᱠᱟᱹᱴᱤᱡ ᱜᱤᱫᱽᱨᱟᱹ ᱢᱮᱱᱟᱜ ᱠᱚᱣᱟ ᱟᱨ ᱥᱮᱬᱟ ᱦᱚᱲ ᱦᱚᱸ ᱢᱮᱱᱟᱜ ᱠᱚᱣᱟ᱾ ᱱᱚᱰᱮ ᱫᱚ ᱢᱤᱫ ᱵᱟᱝ ᱧᱮᱧᱮᱞ ᱦᱚᱲ ᱜᱮ ᱯᱟᱲᱦᱟᱣᱮᱫ ᱠᱚᱣᱟ᱾ ᱚᱱᱠᱟ ᱞᱮᱠᱟᱛᱮ ᱱᱚᱰᱮᱱᱟᱜ ᱟᱥᱲᱟ ᱪᱟᱞᱟᱜ ᱠᱟᱱᱟ᱾ ᱟᱨ ᱪᱮᱫ ᱞᱮᱠᱟ ᱟᱥᱲᱟ ᱪᱟᱞᱟᱜ ᱠᱟᱱᱟ, ᱪᱮᱫ ᱞᱮᱠᱟ ᱵᱟᱝ, ᱚᱱᱟ ᱟᱹᱰᱤ ᱵᱚᱱ ᱠᱩᱞᱤ ᱧᱚᱜ ᱠᱤᱱᱟ᱾ ᱜᱚᱢᱠᱮ, ᱡᱚᱦᱟᱨ ᱜᱮ᱾ ᱦᱚᱸ, ᱡᱚᱦᱟᱨ ᱜᱮ᱾ ᱟᱹᱵᱤᱱᱟᱜ ᱩᱯᱨᱩᱢ? ᱟᱹᱞᱤᱧ ᱫᱚ ᱱᱟᱦᱟᱜ ᱫᱩᱨᱜᱟ ᱢᱩᱨᱢᱩ᱾ ᱟᱫᱚ ᱱᱚᱰᱮᱱᱟᱜ ᱥᱮᱪᱮᱫ ᱯᱟᱲᱦᱟᱣ ᱠᱟᱹᱢᱤᱦᱚᱨᱟ ᱪᱮᱫ ᱞᱮᱠᱟ ᱪᱟᱞᱟᱜ ᱠᱟᱱᱟ? ᱱᱚᱰᱮᱱᱟᱜ ᱥᱮᱪᱮᱫ ᱫᱚ ᱱᱟᱯᱟᱭ ᱜᱮ ᱪᱟᱞᱟᱜ ᱠᱟᱱᱟ᱾ ᱟᱨ ᱥᱮᱛᱟᱜ ᱦᱚᱸ ᱟᱹᱭᱩᱵ ᱦᱚᱸ ᱫᱤᱱᱟᱹᱢ ᱜᱮ ᱱᱚᱰᱮ ᱫᱚ ᱱᱚᱣᱟ ᱟᱥᱲᱟ ᱨᱮᱫᱚ ᱠᱮᱞᱟᱥ ᱫᱚ ᱪᱟᱞᱟᱜ ᱠᱟᱱ ᱜᱮ ᱛᱟᱵᱚᱱᱟ᱾ ᱪᱮᱫ ᱛᱮᱯᱮ ᱥᱮᱪᱮᱫᱚᱜ ᱠᱟᱱᱟ ᱱᱚᱰᱮ ᱫᱚ? ᱟᱵᱚ ᱡᱟᱱᱟᱢ ᱟᱲᱟᱝ ᱛᱮ, ᱡᱟᱱᱟᱢ ᱪᱤᱠᱤ ᱛᱮ᱾ ᱛᱤᱱᱟᱹᱜ ᱜᱤᱫᱽᱨᱟᱹ ᱠᱚ ᱥᱮᱪᱮᱫᱚᱜ ᱠᱟᱱᱟ? ᱚᱱᱠᱟ ᱫᱚ ᱵᱟᱨ ᱤᱥᱤ ᱜᱤᱫᱽᱨᱟᱹ ᱠᱚ ᱥᱮᱪᱮᱫᱚᱜ ᱠᱟᱱᱟ᱾ ᱛᱤᱱᱟᱹᱜ ᱠᱷᱚᱱ ᱱᱚᱰᱮ ᱪᱟᱹᱞᱩ ᱟᱠᱟᱱᱟ ᱥᱮᱪᱮᱫ? ᱪᱟᱹᱞᱩ ᱟᱠᱟᱱᱟ ᱱᱟᱦᱟᱜ 2021 ᱠᱷᱚᱱ ᱱᱚᱰᱮ ᱫᱚ ᱱᱟᱦᱟᱜ ᱵᱚᱱ ᱟᱨᱟᱢᱵᱚ ᱟᱠᱟᱫᱼᱟ᱾ ᱟᱪᱪᱷᱟ, ᱚᱠᱟ ᱨᱮᱱᱟᱜ ᱯᱚᱛᱚᱵ ᱫᱚ ᱚᱠᱟ ᱠᱷᱚᱱ ᱯᱮ ᱟᱹᱜᱩᱭᱟ? ᱯᱚᱛᱚᱵ ᱫᱚ ᱱᱟᱦᱟᱜ ᱰᱤᱜᱽᱨᱤ ᱯᱟᱹᱦᱤ ᱵᱟᱞᱮᱥᱚᱨ ᱡᱤᱞᱟ ᱠᱷᱚᱱ ᱱᱟᱦᱟᱜ ᱦᱤᱡᱩᱜ ᱠᱟᱱ ᱛᱟᱵᱚᱱᱟ᱾ ᱟᱪᱪᱷᱟ, ᱟᱹᱵᱤᱱ ᱢᱟ ᱵᱟᱹᱵᱤᱱ ᱧᱮᱞ ᱧᱟᱢᱮᱜᱼᱟ, ᱪᱮᱫ ᱞᱮᱠᱟ ᱵᱤᱱ ᱪᱮᱫᱮᱫ ᱠᱚᱣᱟ? ᱟᱹᱞᱤᱧ ᱱᱚᱜᱼᱚᱭ ᱯᱚᱛᱚᱵ ᱱᱟᱦᱟᱜ ᱡᱟᱦᱟᱸ ᱥᱤᱞᱟᱵᱟᱥ ᱠᱚ ᱛᱟᱦᱮᱱ ᱠᱟᱱᱟ, ᱱᱚᱰᱮ ᱠᱷᱚᱱᱟᱜ ᱤᱧ ᱞᱟᱹᱭ ᱟᱠᱚ ᱠᱟᱱᱟ ᱡᱮ ᱱᱚᱣᱟ ᱫᱚ ᱱᱟᱦᱟᱜ ᱱᱚᱣᱟ ᱯᱚᱛᱚᱵ ᱠᱟᱱᱟ ᱡᱮ ᱟᱵᱚ ᱡᱟᱱᱟᱢ ᱪᱤᱠᱤ ᱨᱮᱱᱟᱜ᱾ ᱛᱚᱵᱮ ᱚ ᱚᱛ, ᱚᱜ ᱚᱝ ᱮᱦᱚᱵ ᱱᱟᱦᱟᱜ ᱚᱞ ᱟᱠᱟᱱᱟ᱾ ᱟᱫᱚ ᱱᱚᱰᱮ ᱠᱷᱚᱱ ᱜᱤᱧ ᱢᱮᱛᱟᱣ ᱠᱟᱱᱟ, ᱱᱚᱣᱟ ᱯᱚᱛᱚᱵ ᱧᱮᱞ ᱧᱮᱞ ᱠᱟᱛᱮ ᱯᱮ ᱥᱮᱬᱟᱭ ᱛᱟᱵᱚᱱᱟ᱾ ᱚᱠᱟᱨᱮ ᱵᱟᱯᱮ ᱜᱟᱱᱟ, ᱚᱱᱟ ᱫᱚ ᱤᱧ ᱱᱟᱦᱟᱜ ᱢᱤᱱᱟᱹᱧ ᱛᱟᱵᱚᱱ ᱫᱚ, ᱢᱟ ᱱᱟᱦᱟᱜ ᱤᱧ ᱞᱟᱹᱭ ᱟᱵᱚᱱᱟ᱾ ᱟᱫᱚ ᱟᱹᱵᱤᱱ ᱦᱚᱸ ᱯᱚᱛᱚᱵ ᱠᱚ ᱱᱟᱦᱟᱜ ᱵᱟᱹᱵᱤᱱ ᱧᱮᱞ ᱧᱟᱢ ᱫᱟᱲᱮᱭᱟᱜ ᱠᱟᱱᱟ ᱱᱟᱦᱟᱜ ᱪᱮᱫ ᱞᱮᱠᱟ ᱚᱞ ᱟᱠᱟᱱᱟ, ᱟᱫᱚ ᱪᱮᱫ ᱞᱮᱠᱟᱛᱮ ᱵᱤᱱ ᱞᱟᱹᱭ ᱟᱠᱚ ᱠᱟᱱᱟ ᱜᱤᱫᱽᱨᱟᱹ ᱠᱚ? ᱟᱹᱞᱤᱧ ᱞᱤᱧ ᱞᱟᱹᱭ ᱟᱠᱚ ᱠᱟᱱᱟ, ᱚᱱᱟ ᱯᱚᱛᱚᱵ ᱨᱮ ᱡᱚᱴᱮᱫ ᱡᱚᱴᱮᱫ ᱠᱟᱛᱮ, ᱥᱟᱵ ᱥᱟᱵ ᱠᱟᱛᱮ, ᱡᱮ ᱱᱚᱣᱟ ᱫᱚ ᱚᱛ ᱚᱞ ᱟᱠᱟᱱᱟ, ᱚᱛ ᱫᱚ ᱜᱳᱞᱟᱹᱭ ᱜᱮᱭᱟ, ᱱᱚᱝᱠᱟ ᱠᱟᱛᱮ ᱟᱹᱞᱤᱧ ᱞᱤᱧ ᱥᱮᱪᱮᱫ ᱟᱠᱚ ᱠᱟᱱᱟ ᱜᱤᱫᱽᱨᱟᱹ ᱫᱚ᱾ ᱱᱚᱣᱟ ᱥᱮᱪᱮᱫ ᱠᱟᱹᱢᱤᱦᱚᱨᱟ ᱛᱤᱱᱟᱹᱜ ᱫᱤᱱ ᱵᱤᱱ ᱤᱫᱤᱭᱟ? ᱱᱚᱣᱟ ᱥᱮᱪᱮᱫ ᱠᱟᱹᱢᱤᱦᱚᱨᱟ ᱫᱚ ᱟᱹᱞᱤᱧᱟᱜ ᱡᱤᱣᱤ ᱛᱤᱱ ᱵᱷᱳᱨ ᱢᱮᱱᱟᱜᱼᱟ, ᱩᱱ ᱵᱷᱳᱨ ᱱᱚᱣᱟ ᱥᱮᱪᱮᱫ ᱠᱟᱹᱢᱤᱦᱚᱨᱟ ᱫᱚ ᱪᱟᱹᱞᱩ ᱟᱠᱟ ᱜᱮ ᱛᱟᱦᱮᱱᱟ᱾ ᱱᱩᱠᱩ ᱜᱤᱫᱽᱨᱟᱹ ᱴᱷᱮᱱ ᱦᱚᱸ ᱛᱤᱱᱟᱹᱜ ᱠᱟᱹᱣᱰᱤ ᱵᱤᱱ ᱦᱟᱛᱟᱣᱮᱫᱼᱟ ᱥᱮᱪᱮᱫ? ᱟᱹᱞᱤᱧ ᱫᱚ ᱠᱟᱹᱣᱰᱤ ᱠᱚᱫᱚ ᱵᱟᱝᱟ, ᱟᱵᱚᱣᱟᱜ ᱡᱟᱱᱟᱢ ᱪᱤᱠᱤ ᱠᱟᱱᱟ ᱟᱨ ᱡᱟᱱᱟᱢ ᱚᱞ ᱠᱟᱱᱟ, ᱡᱮ ᱱᱚᱝᱠᱟ ᱠᱚ ᱥᱮᱪᱮᱫᱚᱜ ᱢᱟ, ᱡᱮᱢᱚᱱ ᱢᱤᱫ ᱫᱤᱱ ᱦᱤᱞᱳᱜ ᱱᱩᱠᱩ ᱜᱤᱫᱽᱨᱟᱹ ᱟᱜᱟᱢ ᱨᱮᱱ ᱦᱚᱲ ᱠᱚ ᱛᱮᱭᱟᱨᱚᱜ ᱢᱟ᱾ ᱡᱟᱭᱦᱳᱠ, ᱱᱚᱰᱮ ᱥᱮᱪᱮᱫ ᱠᱟᱹᱢᱤᱦᱚᱨᱟ ᱟᱹᱰᱤ ᱱᱟᱯᱟᱭ ᱛᱮ ᱪᱟᱞᱟᱜ ᱠᱟᱱᱟ᱾ ᱱᱩᱠᱤᱱ ᱜᱚᱢᱠᱮ ᱛᱟᱹᱠᱤᱱᱟᱜ ᱢᱮᱫ ᱢᱟᱨᱥᱟᱞ ᱵᱟᱹᱱᱩᱜ ᱛᱟᱹᱠᱤᱱ ᱨᱮᱦᱚᱸ, ᱱᱩᱠᱩ ᱜᱤᱫᱽᱨᱟᱹ ᱡᱟᱦᱟᱸ ᱛᱤᱱᱟᱹᱜ ᱢᱮᱱᱟᱜ ᱠᱚᱣᱟ ᱟᱨ ᱵᱚᱭᱚᱥ ᱵᱚᱭᱚᱥ ᱟᱱ ᱦᱚᱲ ᱠᱚ ᱢᱮᱱᱟᱜ ᱠᱚᱣᱟ, ᱩᱱᱠᱩ ᱠᱤᱱ ᱥᱮᱪᱮᱫ ᱫᱟᱲᱮ ᱠᱟᱱᱟ, ᱚᱱᱟᱜᱮ ᱟᱹᱰᱤ ᱢᱟᱨᱟᱝ ᱠᱟᱛᱷᱟ᱾ ᱟᱨ ᱱᱚᱰᱮ ᱠᱤᱱ ᱟᱨ ᱢᱤᱫ ᱦᱚᱲ ᱟᱭᱳ ᱦᱚᱲ ᱛᱟᱹᱠᱤᱱ ᱢᱮᱱᱟᱜ ᱠᱤᱱᱟ, ᱩᱱᱠᱤᱱ ᱠᱟᱹᱴᱤᱡ ᱵᱚᱱ ᱠᱩᱞᱤ ᱱᱚᱰᱮᱱᱟᱜ ᱪᱮᱫ ᱞᱮᱠᱟ ᱪᱟᱞᱟᱜ ᱠᱟᱱᱟ ᱟᱨ ᱪᱮᱫ ᱫᱤᱥ ᱦᱩᱫᱤᱥ ᱢᱮᱱᱟᱜᱼᱟ? ᱟᱹᱞᱤᱧ ᱫᱚ ᱦᱟᱸᱜ ᱱᱚᱣᱟ ᱯᱟᱦᱟᱲᱯᱩᱨ ᱟᱹᱛᱩ ᱨᱤᱱᱤᱡ ᱜᱮ, ᱟᱨ ᱠᱟᱹᱨᱢᱤ ᱢᱟᱨᱰᱤ᱾ ᱟᱫᱚ ᱱᱚᱣᱟ ᱫᱚ ᱚᱠᱚᱭᱟᱜ ᱡᱟᱭᱜᱟ ᱨᱮ ᱯᱟᱲᱦᱟᱣ ᱪᱟᱞᱟᱜ ᱠᱟᱱᱟ ᱱᱚᱰᱮ? ᱱᱚᱣᱟ ᱫᱚ ᱠᱟᱹᱨᱢᱤ ᱢᱟᱨᱰᱤᱭᱟᱜ ᱚᱲᱟᱜ ᱠᱟᱱ ᱜᱮᱭᱟ, ᱟᱨ ᱟᱹᱞᱤᱧ ᱜᱮ ᱠᱟᱹᱨᱢᱤ ᱢᱟᱨᱰᱤ ᱫᱚ ᱱᱟᱦᱟᱜ᱾ ᱟᱫᱚ ᱪᱮᱫ ᱩᱭᱦᱟᱹᱨ ᱛᱮ ᱱᱚᱣᱟ ᱥᱮᱪᱮᱫ ᱠᱟᱹᱢᱤ ᱦᱚᱨᱟ ᱱᱚᱰᱮ ᱪᱟᱞᱟᱜ ᱠᱟᱱᱟ ᱟᱹᱵᱤᱱ ᱤᱫᱤ ᱠᱟᱛᱮᱫ? ᱟᱹᱞᱤᱧ ᱤᱫᱤ ᱠᱟᱛᱮᱫ᱾ ᱟᱨ ᱱᱚᱣᱟ ᱨᱟᱹᱥᱠᱟᱹ ᱛᱮᱜᱮ ᱱᱟᱦᱟᱜ ᱱᱚᱣᱟ ᱫᱤᱥᱚᱢ ᱡᱮ ᱵᱚ ᱢᱟᱨᱥᱟᱞ ᱦᱚᱪᱚᱭᱟ, ᱡᱮ ᱚᱱᱟ ᱯᱟᱦᱟᱲᱯᱩᱨ ᱟᱹᱛᱩ ᱦᱚᱸ ᱡᱮᱢᱚᱱ ᱱᱟᱯᱟᱭ ᱜᱮ ᱛᱟᱦᱮᱱ ᱢᱟ᱾ ᱚᱠᱟ ᱠᱚᱨᱮᱱ ᱜᱤᱫᱽᱨᱟᱹ ᱱᱚᱰᱮ ᱠᱚ ᱯᱟᱲᱦᱟᱜ ᱠᱟᱱᱟ? ᱟᱵᱚ ᱱᱚᱣᱟ ᱟᱹᱛᱩ ᱨᱮᱱ ᱜᱮᱠᱚ ᱱᱤᱛᱚᱜ ᱫᱚᱠᱚ ᱮᱦᱚᱵ ᱟᱠᱟᱫᱼᱟ᱾ ᱵᱤᱱᱤᱰ ᱠᱚᱠᱚ ᱮᱢᱮᱫᱼᱟ ᱥᱮ ᱵᱟᱝ ᱱᱚᱣᱟ ᱜᱤᱫᱽᱨᱟᱹ? ᱱᱚᱣᱟ ᱵᱤᱱᱤᱰ ᱠᱚᱠᱚ ᱮᱢᱮᱫᱼᱟ ᱠᱚ, ᱮᱢᱚᱜ ᱫᱚᱠᱚ ᱪᱟᱞᱟᱜ ᱠᱟᱱᱟ ᱵᱟᱞᱮᱥᱚᱨ᱾ ᱚᱠᱟ ᱨᱮᱠᱚ ᱮᱢᱮᱫᱼᱟ? ᱵᱟᱞᱮᱥᱚᱨ ᱨᱮ? ᱵᱟᱞᱮᱥᱚᱨ ᱨᱮ᱾ ᱢᱟᱹᱭ, ᱟᱢᱟᱜ ᱧᱩᱛᱩᱢ ᱞᱟᱹᱭ ᱢᱮᱥᱮ᱾ ᱤᱧᱟᱹᱜ ᱧᱩᱛᱩᱢ ᱫᱚ ᱥᱤᱱᱜᱚ ᱢᱩᱨᱢᱩ᱾ ᱚᱞ ᱪᱤᱠᱤᱢ ᱪᱮᱫ ᱟᱠᱟᱫᱼᱟ? ᱦᱮᱸ᱾ ᱢᱟ ᱰᱟᱠ ᱢᱮ᱾ ᱚ, ᱚᱛ, ᱚᱜ, ᱚᱝ, ᱚᱞ᱾ ᱟ, ᱟᱠ, ᱟᱡ, ᱟᱢ, ᱟᱣ᱾ ᱤ, ᱤᱥ, ᱤᱦ, ᱤᱧ, ᱤᱨ᱾ ᱩ, ᱩᱪ, ᱩᱫ, ᱩᱧ, ᱩᱲ᱾ ᱮ, ᱮᱯ, ᱮᱰ, ᱮᱱ, ᱮᱲ᱾ ᱱᱚᱣᱟ ᱚᱠᱚᱭ ᱪᱮᱫᱟᱜ ᱯᱮᱭᱟ ᱱᱚᱣᱟ? ᱫᱟᱫᱟ᱾ ᱚᱠᱚᱭ ᱫᱟᱫᱟ? ᱫᱩᱨᱜᱟᱹ ᱫᱟᱫᱟ᱾ ᱛᱤᱥ ᱯᱮ ᱪᱮᱫ ᱠᱮᱜᱼᱟ ᱱᱚᱣᱟ ᱚᱞ? ᱛᱤᱱᱟᱹᱜ ᱫᱤᱱ ᱟᱹᱰᱤ ᱫᱤᱱ ᱧᱚᱜ ᱨᱮᱜᱮ᱾ ᱟᱹᱰᱤ ᱪᱮᱦᱨᱟ᱾ ᱥᱮᱪᱮᱫ ᱠᱟᱹᱢᱤ ᱦᱚᱨᱟ ᱟᱹᱰᱤ ᱱᱟᱯᱟᱭ ᱛᱮᱜᱮ ᱪᱟᱞᱟᱜ ᱠᱟᱱᱟ, ᱪᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱪᱮᱫᱟᱜ ᱱᱚᱰᱮ ᱟᱹᱰᱤ ᱟᱭᱢᱟ ᱜᱤᱫᱽᱨᱟᱹ ᱱᱚᱰᱮ ᱠᱚ ᱦᱮᱡ ᱟᱠᱟᱱᱟ, ᱥᱮᱪᱮᱫᱚᱜ ᱠᱟᱱᱟ ᱠᱚ᱾ ᱪᱮᱫᱟᱜ ᱥᱮ ᱱᱚᱣᱟ ᱡᱟᱱᱟᱢ ᱟᱲᱟᱝ ᱫᱚ ᱡᱟᱱᱟᱢ ᱨᱚᱲ ᱠᱟᱱᱟ᱾ ᱛᱚ ᱱᱚᱰᱮ ᱟᱹᱰᱤ ᱱᱟᱯᱟᱭ ᱥᱮᱪᱮᱫ ᱠᱟᱹᱢᱤ ᱦᱚᱨᱟ ᱪᱟᱞᱟᱜ ᱠᱟᱱᱟ᱾ ᱱᱚᱣᱟ ᱫᱚ ᱱᱟᱦᱟᱜ ᱟᱥᱮᱠᱟ ᱛᱷᱨᱳ ᱛᱮᱜᱮ ᱪᱟᱞᱟᱜ ᱠᱟᱱᱟ᱾ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ ᱟᱵᱚ 1925 ᱥᱟᱞ ᱨᱮᱠᱤᱱ ᱚᱞᱪᱤᱠᱤ ᱠᱤᱱ ᱩᱰᱩᱠ ᱞᱮᱫ ᱫᱚ, ᱚᱱᱟ ᱚᱞᱪᱤᱠᱤ ᱚᱞ ᱜᱮ ᱱᱚᱰᱮ ᱪᱟᱞᱟᱜ ᱠᱟᱱᱟ᱾ ᱛᱚ ᱟᱹᱰᱤ ᱢᱚᱡᱽ ᱵᱩᱡᱷᱟᱹᱜ ᱠᱟᱱᱟ ᱱᱚᱰᱮ᱾ ᱢᱮᱱᱠᱷᱟᱱ ᱫᱩᱠ ᱨᱮᱱᱟᱜ ᱠᱟᱛᱷᱟ ᱫᱚ ᱱᱚᱣᱟ ᱠᱟᱱᱟ, ᱱᱚᱰᱮ ᱴᱷᱤᱠ ᱥᱮ ᱱᱚᱰᱮ ᱡᱟᱭᱜᱟ ᱠᱚ ᱵᱟᱹᱱᱩᱜ ᱠᱷᱟᱹᱛᱤᱨ ᱱᱚᱰᱮ ᱜᱤᱫᱽᱨᱟᱹ, ᱱᱚᱰᱮ ᱠᱚ ᱡᱟᱦᱟᱸ ᱛᱤᱱᱟᱹᱜ ᱜᱤᱫᱽᱨᱟᱹ ᱢᱮᱱᱟᱜ ᱠᱚᱣᱟ, ᱩᱱᱠᱩ ᱵᱟᱞᱮᱥᱚᱨ ᱵᱤᱱᱤᱰ ᱮᱢᱚᱜ ᱠᱚ ᱪᱟᱞᱟᱜ ᱠᱟᱱᱟ᱾ ᱪᱮᱫᱟᱜ ᱥᱮ ᱱᱚᱣᱟ ᱚᱞ ᱫᱚ, ᱚᱞᱪᱤᱠᱤ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱠᱟᱱᱟ᱾ ᱱᱚᱣᱟ ᱫᱚ ᱡᱟᱦᱟᱸ ᱛᱤᱱᱟᱹᱜ ᱯᱚᱱᱚᱛ ᱢᱮᱱᱟᱜᱼᱟ, ᱚᱱᱟ ᱯᱚᱱᱚᱛ ᱨᱮᱫᱚ ᱪᱷᱟᱨᱟᱣ ᱞᱟᱹᱠᱛᱤ ᱠᱟᱱᱟ ᱟᱨ ᱦᱚᱱᱚᱛ ᱨᱮᱦᱚᱸ ᱪᱷᱟᱨᱟᱣ ᱞᱟᱹᱠᱛᱤ ᱠᱟᱱᱟ᱾ ᱚᱱᱠᱟ ᱞᱮᱠᱟᱜᱮ ᱱᱚᱰᱮ ᱫᱚ ᱱᱟᱦᱟᱜ ᱡᱷᱟᱲᱠᱷᱚᱸᱰ ᱨᱮ ᱪᱟᱞᱟᱜ ᱠᱟᱱᱟ᱾ ᱛᱚ ᱤᱧ ᱩᱲᱤᱥᱥᱟ ᱠᱷᱚᱱᱤᱧ ᱦᱮᱡ ᱟᱠᱟᱱᱟ ᱱᱚᱰᱮ ᱨᱤᱯᱳᱨᱴ, ᱪᱮᱫᱟᱜ ᱥᱮ ᱱᱚᱰᱮ ᱢᱤᱫ ᱪᱤᱠᱤ ᱪᱷᱟᱨᱟᱣ ᱦᱩᱭᱩᱜ ᱠᱟᱱᱟ ᱟᱨ ᱱᱚᱰᱮ ᱯᱟᱲᱦᱟᱣ ᱪᱟᱞᱟᱜ ᱠᱟᱱᱟ᱾ ᱢᱟ ᱛᱚᱵᱮ ᱠᱮᱢᱨᱟᱢᱮᱱ ᱥᱚᱨᱮᱱ ᱵᱟᱹᱵᱩ ᱥᱟᱶ ᱤᱧ ᱜᱮ ᱢᱟᱹᱱ ᱥᱩᱵᱨᱚᱛ ᱠᱩᱢᱟᱨ ᱢᱩᱨᱢᱩ, ᱡᱷᱟᱲᱠᱷᱚᱸᱰ ᱠᱷᱚᱱ ᱴᱨᱟᱭᱤᱵᱽ ᱴᱤᱵᱷᱤ᱾ ᱯᱚᱥᱪᱤᱢ ᱵᱚᱝᱜᱚ ᱯᱚᱱᱚᱛ ᱡᱷᱟᱲᱜᱨᱟᱢ ᱦᱚᱱᱚᱛ ᱨᱮᱭᱟᱜ ᱜᱷᱟᱜᱽᱨᱟᱯᱟᱲᱟ ᱟᱹᱛᱩ ᱨᱮ ᱵᱟᱨ ᱢᱟᱦᱟ ᱨᱮᱭᱟᱜ ᱯᱷᱩᱴᱵᱚᱞ ᱠᱷᱮᱞᱳᱰ ᱦᱩᱭ ᱥᱟᱹᱛ ᱮᱱᱟ᱾ ᱚᱱᱟ ᱠᱷᱮᱞᱳᱰ ᱦᱮᱯᱨᱟᱣ ᱫᱚᱠᱚ ᱥᱟᱯᱲᱟᱣ ᱞᱮᱫᱟ ᱦᱟᱨᱫᱟ ᱜᱟᱫᱮᱞ ᱥᱯᱳᱨᱴᱤᱝ ᱠᱞᱟᱵᱽ ᱨᱮᱱ ᱠᱚᱲᱟ ᱠᱚ᱾ ᱢᱟᱨᱟᱝ ᱯᱮᱲᱟ ᱞᱮᱠᱟᱛᱮ ᱥᱮᱴᱮᱨ ᱮ ᱛᱟᱦᱮᱸ ᱠᱟᱱᱟ ᱰᱟᱠᱛᱟᱨ ᱠᱷᱚᱜᱮᱱᱫᱨᱚᱱᱟᱛᱷ ᱢᱟᱦᱟᱛᱚ ᱥᱟᱶᱛᱮ ᱟᱨᱦᱚᱸ ᱟᱹᱰᱤ ᱟᱭᱢᱟ ᱢᱟᱹᱱᱟᱱ ᱯᱮᱲᱟ ᱜᱮ᱾ ᱡᱚᱛᱚ ᱦᱚᱲ ᱜᱮ ᱮᱱᱮᱡ ᱥᱮᱨᱮᱧ ᱛᱟᱞᱟ ᱛᱮᱠᱚ ᱟᱛᱟᱝ ᱫᱟᱨᱟᱢ ᱠᱮᱫ ᱠᱚᱣᱟ᱾ ᱯᱚᱥᱪᱤᱢ ᱵᱚᱝᱜᱚ ᱯᱚᱱᱚᱛ ᱡᱷᱟᱲᱜᱨᱟᱢ ᱦᱚᱱᱚᱛ ᱨᱮᱭᱟᱜ ᱥᱚᱨᱟᱭᱠᱮᱞᱞᱟ ᱥᱩᱨ ᱨᱮ ᱢᱮᱱᱟᱜ ᱜᱷᱟᱜᱽᱲᱟᱯᱟᱲᱟ ᱟᱛᱳ᱾ ᱚᱱᱟ ᱜᱷᱟᱜᱽᱲᱟᱯᱟᱲᱟ ᱟᱛᱳ ᱨᱮ 2 ᱫᱤᱱ ᱨᱮᱭᱟᱜ ᱯᱷᱩᱴᱵᱚᱞ ᱴᱩᱨᱱᱟᱢᱮᱱᱴ ᱠᱷᱮᱞᱳᱰ ᱦᱩᱭ ᱮᱱᱟ᱾ ᱚᱱᱟ ᱠᱷᱮᱞᱳᱰ ᱦᱮᱯᱨᱟᱣ ᱨᱮᱫᱚ 16 ᱜᱚᱴᱟᱝ ᱴᱤᱢ ᱠᱚ ᱡᱟᱣᱨᱟ ᱞᱮᱱᱟ᱾ ᱠᱷᱮᱞ ᱠᱷᱮᱞ ᱛᱮ ᱡᱚᱛᱚ ᱴᱤᱢ ᱠᱚ ᱦᱟᱹᱨ ᱪᱟᱵᱟᱭᱮᱱ ᱠᱷᱟᱱ ᱵᱟᱨᱭᱟ ᱴᱤᱢ ᱠᱤᱱ ᱴᱤᱠᱟᱹᱣ ᱛᱟᱦᱮᱸ ᱞᱮᱱᱟ᱾ ᱢᱤᱫ ᱫᱚ ᱯᱟᱛᱷᱚᱨᱜᱩᱲᱤ FC club, ᱫᱚᱥᱟᱨ ᱫᱚ ᱨᱟᱢᱪᱚᱸᱫᱽᱨᱚᱯᱩᱨ ᱯᱷᱩᱨᱜᱟᱹᱞ ᱠᱞᱟᱵᱽ᱾ ᱚᱱᱟ ᱠᱷᱮᱞᱳᱰ ᱦᱮᱯᱨᱟᱣ ᱨᱮ ᱜᱳᱞ ᱠᱚ ᱮᱢ ᱟᱠᱟᱫ ᱟᱨ ᱜᱳᱞ ᱠᱚ ᱡᱚᱢ ᱟᱠᱟᱫ ᱵᱟᱱᱟᱨ ᱴᱤᱢ ᱜᱮ ᱥᱤᱨᱯᱟᱹ ᱫᱚᱠᱤᱱ ᱧᱟᱢ ᱞᱮᱫᱼᱟ᱾ ᱥᱤᱨᱯᱟᱹ ᱮᱢ ᱪᱟᱞ ᱠᱟᱹᱢᱤ ᱦᱚᱨᱟ ᱨᱮ ᱢᱟᱨᱟᱝ ᱯᱮᱲᱟ ᱞᱮᱠᱟᱛᱮ ᱥᱮᱴᱮᱨᱮ ᱛᱟᱦᱮᱸ ᱠᱟᱱᱟ ᱜᱳᱯᱤᱵᱚᱞᱞᱚᱵᱷᱯᱩᱨ ᱨᱮᱱ ᱵᱤᱫᱷᱟᱭᱚᱠ ᱰᱟᱠᱛᱟᱨ ᱠᱷᱚᱜᱮᱱᱫᱨᱚᱱᱟᱛᱷ ᱢᱟᱦᱟᱛᱚ ᱥᱟᱶᱛᱮ ᱟᱹᱰᱤᱜᱟᱱ ᱜᱟᱹᱠᱷᱩᱲᱤᱭᱟᱹ ᱦᱚᱲ ᱠᱚ᱾ ব্লকের লাউদহ অঞ্চলের এই ঘোড়াপাড়া হারাম গাদেল স্পোর্টিং ক্লাবের উদ্যোগে দুদিনব্যাপী ফুটবল টুর্নামেন্ট আজকে হয়ে গেল। আজকে তার ফাইনাল খেলা এবং পুরস্কার বিতরণ। শুধু এখানে খেলা নয়, খেলাটা আজকে মেলায় পরিণত হয়েছিল। তা সহ এখানকার লোকাল মানুষদেরকে এখানে কম্বল বিতরণও করা হলো। ᱵᱤᱫᱷᱟᱭᱚᱠᱟᱜ ᱠᱟᱛᱷᱟ ᱞᱮᱠᱟᱛᱮ ᱵᱟᱰᱟᱭᱚᱜ ᱠᱟᱱᱟ, ᱚᱱᱟ ᱠᱷᱮᱞᱳᱰ ᱦᱮᱯᱨᱟᱣ ᱫᱚ ᱠᱷᱟᱹᱞᱤ ᱠᱷᱮᱞ ᱥᱩᱢᱩᱝ ᱫᱚ ᱵᱟᱝ, ᱚᱱᱟ ᱫᱚ ᱢᱮᱞᱟ ᱴᱟᱺᱰᱤ ᱞᱮᱠᱟ ᱜᱟᱫᱮᱞ ᱦᱚᱲ ᱧᱟᱯᱟᱢᱚᱜ ᱨᱮᱭᱟᱜ ᱢᱤᱫᱴᱟᱝ ᱴᱷᱟᱶ ᱦᱚᱸ ᱛᱮᱭᱟᱨ ᱞᱮᱱᱟ᱾ ᱟᱹᱰᱤ ᱱᱟᱯᱟᱭ ᱥᱟᱹᱦᱤᱡ ᱯᱷᱩᱴᱵᱚᱞ ᱠᱷᱮᱞ ᱦᱩᱭᱮᱱ ᱛᱮ ᱯᱷᱩᱴᱵᱚᱞ ᱠᱷᱮᱞ ᱧᱮᱧᱮᱞᱤᱭᱟᱹ ᱦᱚᱲ ᱠᱚᱦᱚᱸ ᱟᱹᱰᱤ ᱨᱟᱹᱥᱠᱟᱹ ᱠᱚ ᱟᱴᱠᱟᱨ ᱞᱮᱫᱼᱟ᱾ ᱦᱟᱲᱟᱢ ᱜᱟᱫᱮᱞ ᱯᱟᱦᱴᱟ ᱠᱷᱚᱱᱟᱜ ᱴᱨᱟᱭᱤᱵᱽ ᱴᱤᱵᱷᱤ ᱟᱹᱰᱤ ᱟᱭᱢᱟ ᱥᱟᱨᱦᱟᱣ᱾ ᱪᱮᱫᱟᱜ ᱵᱟᱝ ᱥᱮ ᱛᱮᱦᱮᱧ ᱟᱞᱮᱭᱟᱜ ᱱᱚᱜᱼᱚᱭ ᱵᱟᱨᱥᱤᱧ ᱱᱚᱠᱟᱣᱩᱴ ᱠᱷᱮᱞᱳᱰ ᱦᱩᱭ ᱞᱮᱱ ᱫᱚ ᱥᱮ ᱦᱩᱭᱩᱜ ᱠᱟᱱᱟ, ᱚᱱᱟ ᱱᱚᱠᱟᱣᱩᱴ ᱠᱷᱮᱞᱳᱰ ᱨᱮ 16ᱴᱟ ᱴᱤᱢ ᱠᱚ ᱚᱝᱥᱚᱜᱨᱚᱦᱚᱱ ᱞᱮᱜᱼᱟ ᱥᱮ ᱠᱚ ᱥᱮᱴᱮᱨ ᱞᱮᱱᱟ᱾ ᱚᱱᱟ 16ᱴᱟ ᱴᱤᱢ ᱟᱞᱮ ᱠᱷᱮᱞᱳᱰ ᱯᱚᱨᱤᱪᱟᱞᱚᱱᱟ ᱠᱷᱮᱛᱨᱮ ᱠᱳᱱᱳ ᱡᱟᱭᱜᱟ ᱨᱮ ᱴᱟᱭᱤᱢ ᱡᱷᱚᱛᱚ ᱜᱮ ᱡᱚᱛᱷᱟᱛ ᱴᱟᱭᱤᱢ ᱞᱮ ᱮᱢ ᱟᱠᱟᱫ ᱠᱚᱣᱟ᱾ ᱟᱨ ᱢᱮᱱᱠᱷᱟᱱ ᱟᱞᱮ ᱠᱷᱮᱞᱳᱰ ᱯᱚᱨᱤᱪᱟᱞᱚᱱᱟ ᱠᱷᱮᱛᱨᱮ ᱟᱞᱮ ᱫᱚ ᱵᱤᱠᱚᱞᱯᱚ ᱵᱷᱟᱵᱽ ᱛᱮᱞᱮ ᱯᱚᱨᱤᱪᱟᱞᱚᱱᱟ ᱟᱠᱟᱫᱼᱟ᱾ ᱚᱱᱟ ᱫᱚ ᱪᱮᱫ ᱞᱮᱠᱟ? ᱡᱟᱦᱟᱸ ᱫᱚ ᱟᱵᱚ ᱵᱚᱱ ᱧᱮᱞ ᱟᱠᱟᱫᱼᱟ ᱡᱮ ᱫᱟᱨᱮ ᱯᱟᱞᱟ ᱨᱮᱭᱟᱜ ᱦᱚᱭ, ᱚᱱᱟᱜᱮ ᱟᱵᱚᱣᱟᱜ ᱥᱟᱸᱦᱮᱫ, ᱟᱨ ᱚᱱᱟ ᱥᱟᱸᱦᱮᱫ ᱛᱮᱜᱮ ᱟᱵᱚ ᱫᱚ ᱵᱟᱧᱪᱟᱣ ᱢᱮᱱᱟᱜ ᱵᱚᱱᱟ᱾ ᱛᱚ ᱚᱱᱟ ᱠᱷᱟᱹᱛᱤᱨ ᱛᱮ ᱟᱞᱮ ᱢᱤᱫᱴᱤᱡ ᱠᱟᱹᱢᱤ ᱦᱚᱨᱟ ᱞᱮ ᱥᱟᱵ ᱠᱮᱭᱟ ᱡᱮ ᱟᱵᱚ ᱠᱷᱮᱞᱳᱰ ᱵᱚᱱ ᱮᱛᱚᱦᱚᱵᱟ ᱫᱟᱨᱮ ᱨᱚᱦᱚᱭ ᱛᱟᱞᱟ ᱛᱮᱜᱮ᱾ ᱛᱟᱦᱚᱞᱮ ᱫᱟᱨᱮ ᱨᱚᱦᱚᱭ, ᱟᱞᱮ ᱫᱚ ᱚᱱᱟ ᱫᱟᱨᱮ ᱨᱚᱦᱚᱭ ᱛᱟᱞᱟ ᱛᱮᱜᱮ ᱯᱨᱚᱛᱷᱚᱢ ᱫᱤᱱᱟᱜ ᱡᱟᱦᱟᱸ ᱢᱮᱪ, 29 ᱛᱟᱹᱨᱤᱠᱷ, ᱡᱟᱦᱟᱸ 29/1/2022 ᱯᱩᱭᱞᱩ ᱢᱮᱪ ᱡᱟᱦᱟᱸ ᱛᱟᱦᱮᱸ ᱠᱟᱱᱟ, ᱚᱱᱟ ᱫᱚ ᱟᱞᱮ ᱯᱩᱭᱞᱩ ᱢᱮᱪ ᱫᱚ ᱫᱟᱨᱮ ᱨᱚᱦᱚᱭ ᱛᱟᱞᱟ ᱛᱮᱜᱮ ᱚᱱᱟ ᱠᱟᱹᱢᱤ ᱦᱚᱨᱟ ᱫᱚᱞᱮ ᱮᱛᱚᱦᱚᱵ ᱞᱮᱜᱼᱟ᱾ ᱟᱨ ᱚᱱᱟ ᱫᱟᱨᱮ ᱫᱚᱠᱤᱱ ᱮᱢ ᱞᱮᱜᱼᱟ ᱜᱳᱨ ᱥᱟᱫᱚᱱ ᱫᱟᱥ ᱪᱚᱠᱨᱚᱵᱚᱨᱛᱤ ᱢᱚᱦᱟᱥᱚᱭ᱾ ᱩᱱᱠᱤᱱ ᱟᱹᱠᱤᱱ ᱠᱤᱱ ᱟᱨᱛᱷ ᱠᱞᱟᱵᱽ ᱮᱥᱳᱥᱤᱭᱮᱥᱚᱱ ᱠᱷᱚᱱᱟᱜ ᱩᱱᱠᱤᱱ ᱠᱤᱱ ᱥᱯᱚᱱᱥᱟᱨ ᱞᱮᱜᱼᱟ, ᱥᱟᱶᱛᱮ ᱦᱮᱡ ᱞᱮᱱᱟ ᱠᱤᱱ ᱜᱳᱨ ᱥᱟᱫᱚᱱ ᱫᱟᱥ ᱢᱚᱦᱟᱥᱚᱭ᱾ ᱩᱱᱠᱤᱱ ᱥᱟᱹᱨᱤ ᱛᱮᱦᱚᱸ ᱟᱞᱮᱭᱟᱜ ᱠᱞᱟᱵᱽ ᱯᱟᱦᱴᱟ ᱠᱷᱚᱱᱟᱜ ᱟᱹᱰᱤ ᱟᱭᱢᱟ ᱥᱟᱨᱦᱟᱣ ᱞᱮ ᱮᱢᱟᱭ ᱠᱟᱱᱟ᱾ ᱪᱮᱫᱟᱜ ᱵᱟᱝ ᱥᱮ ᱩᱱᱠᱤᱱ ᱵᱟᱝ ᱠᱤᱱ ᱛᱟᱦᱮᱸ ᱞᱮᱱᱠᱷᱟᱱ ᱡᱮ ᱱᱩᱱᱟᱹᱜ ᱢᱟᱨᱟᱝ ᱠᱟᱹᱢᱤ ᱦᱚᱨᱟ ᱛᱤᱥ ᱦᱚᱸ ᱵᱟᱝ ᱥᱚᱯᱷᱚᱞ ᱫᱟᱲᱮ ᱠᱚᱜᱼᱟ᱾ ᱚᱱᱟ ᱥᱟᱶ ᱥᱟᱶᱛᱮ ᱟᱹᱠᱤᱱᱟᱜ ᱟᱨᱦᱚᱸ 40ᱴᱤ ᱠᱷᱟᱱᱮᱠ ᱫᱟᱨᱮ ᱠᱤᱱ ᱟᱞᱮ ᱥᱟᱢᱟᱝ ᱨᱮᱠᱤᱱ ᱮᱢ ᱦᱚᱴᱚ ᱟᱠᱟᱫᱼᱟ, ᱡᱟᱛᱮ ᱱᱚᱣᱟ ᱫᱷᱟᱨᱮ ᱯᱟᱥᱮ ᱯᱟᱹᱲ ᱠᱚᱨᱮ ᱡᱟᱦᱟᱸ ᱠᱚᱨᱮ ᱫᱟᱨᱮ ᱵᱟᱹᱱᱩᱜ ᱟᱹᱱᱤᱡ, ᱚᱱᱟ ᱠᱚᱨᱮ ᱞᱮ ᱨᱚᱦᱚᱭ ᱫᱟᱲᱮᱭᱟᱜ ᱢᱟ᱾ ᱠᱞᱟᱵᱽ ᱨᱮᱱ ᱦᱚᱲ ᱠᱚᱣᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱠᱷᱟᱹᱞᱤ ᱯᱷᱩᱴᱵᱚᱞ ᱠᱷᱮᱞ ᱥᱩᱢᱩᱝ ᱫᱚ ᱵᱟᱝ, ᱚᱸᱰᱮ ᱫᱚ ᱨᱮᱸᱜᱮᱡ ᱦᱚᱲ ᱠᱚ ᱞᱟᱹᱜᱤᱫ ᱦᱚᱸ ᱠᱚᱢᱵᱚᱞ ᱦᱟᱹᱴᱤᱧ ᱠᱟᱹᱢᱤ ᱦᱚᱨᱟ ᱛᱟᱦᱮᱸ ᱠᱟᱱᱟ ᱟᱨ ᱦᱩᱰᱤᱧ ᱜᱤᱫᱽᱨᱟᱹ ᱠᱚ ᱞᱟᱹᱜᱤᱫ ᱦᱚᱸ ᱯᱚᱛᱚᱵ ᱦᱟᱹᱴᱤᱧ ᱠᱟᱹᱢᱤ ᱦᱚᱨᱟ ᱛᱟᱦᱮᱸ ᱠᱟᱱᱟ᱾ ᱨᱮᱸᱜᱮᱡ ᱦᱚᱲ ᱠᱚᱫᱚ ᱠᱚᱢᱵᱚᱞ ᱠᱚ ᱮᱢᱟᱦᱟᱫ ᱠᱚᱣᱟ ᱟᱨ ᱦᱩᱰᱤᱧ ᱦᱩᱰᱤᱧ ᱢᱟᱹᱭ ᱵᱟᱹᱵᱩ ᱛᱟᱠᱚ ᱫᱚ ᱯᱚᱛᱚᱵ ᱠᱚ ᱮᱢᱟᱦᱟᱫ ᱠᱚᱣᱟ᱾ ᱟᱨᱦᱚᱸ ᱵᱟᱰᱟᱭ ᱟᱠᱟᱱᱟ, ᱚᱱᱟ ᱯᱷᱩᱴᱵᱚᱞ ᱠᱷᱮᱞ ᱫᱚ ᱠᱷᱟᱹᱞᱤ ᱠᱷᱮᱞ ᱥᱩᱢᱩᱝ ᱫᱚ ᱵᱟᱝᱟ, ᱫᱷᱟᱹᱨᱛᱤ ᱨᱮᱭᱟᱜ ᱯᱚᱨᱤᱵᱮᱥ ᱪᱮᱫ ᱞᱮᱠᱟᱛᱮ ᱱᱟᱯᱟᱭ ᱛᱟᱦᱮᱱᱟ, ᱚᱱᱟ ᱥᱮᱫ ᱩᱭᱦᱟᱹᱨ ᱵᱷᱟᱵᱽᱱᱟ ᱠᱟᱛᱮ ᱯᱷᱩᱴᱵᱚᱞ ᱠᱷᱮᱞ ᱢᱟᱲᱟᱝ ᱨᱮ ᱫᱟᱨᱮ ᱨᱚᱦᱚᱭ ᱠᱟᱛᱮ ᱯᱷᱩᱴᱵᱚᱞ ᱠᱷᱮᱞ ᱫᱚᱠᱚ ᱮᱛᱚᱦᱚᱵ ᱞᱮᱫᱼᱟ᱾ ᱟᱹᱰᱤᱜᱟᱱ ᱦᱚᱲ ᱜᱮ ᱚᱠᱥᱤᱡᱮᱱ ᱦᱚᱭ ᱚᱵᱷᱟᱵ ᱛᱮ ᱟᱹᱰᱤᱜᱟᱱ ᱴᱷᱟᱶ ᱨᱮᱠᱚ ᱜᱚᱡ ᱜᱩᱨ ᱵᱟᱲᱟ ᱟᱠᱟᱱᱟ᱾ ᱢᱮᱱᱠᱷᱟᱱ ᱚᱠᱥᱤᱡᱮᱱ ᱨᱮᱭᱟᱜ ᱡᱟᱛᱮ ᱟᱱᱟᱴ ᱵᱟᱝ ᱦᱩᱭᱩᱜ ᱢᱟ, ᱚᱵᱷᱟᱵ ᱵᱟᱝ ᱦᱩᱭᱩᱜ ᱢᱟ, ᱚᱱᱟ ᱞᱟᱹᱜᱤᱫ ᱛᱮ ᱥᱟᱱᱛᱟᱲ ᱥᱚᱢᱟᱡᱽ ᱨᱮᱱ ᱦᱚᱲ ᱫᱚ ᱯᱩᱭᱞᱩ ᱫᱟᱨᱮ ᱠᱚ ᱨᱚᱦᱚᱭ ᱠᱮᱜᱼᱟ, ᱤᱱᱟᱹ ᱛᱟᱭᱚᱢ ᱯᱷᱩᱴᱵᱚᱞ ᱠᱷᱮᱞ ᱫᱚᱠᱚ ᱮᱛᱚᱦᱚᱵ ᱞᱮᱫᱼᱟ᱾ ᱦᱟᱲᱫᱟ ᱜᱟᱫᱮᱞ ᱥᱯᱳᱨᱴᱤᱝ ᱠᱞᱟᱵᱽ ᱟᱜ ᱥᱟᱡᱟᱣ ᱥᱟᱯᱲᱟᱣ ᱛᱮ ᱱᱩᱱᱟᱹᱜ ᱱᱟᱯᱟᱭ ᱠᱷᱮᱞᱳᱰ ᱦᱮᱯᱨᱟᱣ ᱦᱩᱭᱮᱱᱟ, ᱟᱨ ᱫᱟᱨᱮ ᱠᱚᱠᱚ ᱨᱚᱦᱚᱭ ᱠᱮᱜᱼᱟ, ᱚᱱᱟ ᱫᱤᱥᱚᱢ ᱦᱚᱲ ᱧᱮᱞ ᱠᱟᱛᱮ ᱥᱟᱨᱦᱟᱣ ᱜᱮᱠᱚ ᱪᱟᱞᱟᱫ ᱠᱚᱣᱟ᱾ ᱡᱷᱟᱲᱜᱨᱟᱢ ᱠᱷᱚᱱ ᱥᱩᱢᱚᱱ ᱯᱚᱱᱰᱤᱛᱟᱜ ᱨᱤᱯᱳᱨᱴ, ᱴᱨᱟᱭᱤᱵᱽ ᱴᱤᱵᱷᱤ᱾ ᱟᱥᱟᱢ ᱯᱚᱱᱚᱛ ᱨᱮᱱᱟᱜ ᱟᱹᱰᱤ ᱟᱭᱢᱟ ᱴᱚᱴᱷᱟ ᱠᱷᱚᱱ ᱜᱮ ᱚ-ᱟᱹᱫᱤᱵᱟᱹᱥᱤ ᱦᱚᱲ ᱠᱚ ᱟᱹᱰᱤ ᱟᱭᱢᱟ ᱫᱤᱱ ᱠᱷᱚᱱ ᱜᱮ ᱜᱤᱨᱟᱹᱵᱟᱹᱥᱤ ᱠᱟᱛᱮ ᱢᱮᱱᱟᱜ ᱟᱠᱟᱫ ᱠᱚᱣᱟ᱾ ᱢᱮᱱᱠᱷᱟᱱ ᱱᱟᱦᱟᱜ ᱧᱮᱞᱚᱜ ᱠᱟᱱᱟ, ᱮᱴᱟᱜ ᱮᱴᱟᱜ ᱦᱚᱲ ᱠᱚ ᱚᱸᱰᱮᱱᱟᱜ ᱫᱟᱨᱮ ᱠᱚ ᱢᱟᱜ ᱯᱷᱟᱫᱟᱭᱮᱫᱟ ᱠᱚ᱾ ᱟᱨ ᱚᱱᱟ ᱠᱷᱟᱹᱛᱤᱨ ᱜᱮ ᱚᱸᱰᱮ ᱨᱮᱱ ᱥᱟᱱᱛᱟᱲ ᱠᱚ ᱴᱷᱟᱹᱣᱠᱟᱹ ᱜᱚᱴᱟ ᱟᱠᱟᱫᱟ ᱠᱚ ᱡᱮ ᱟᱠᱚ ᱵᱤᱨ ᱨᱮᱱᱟᱜ ᱚᱱᱟ ᱫᱟᱨᱮ ᱠᱚᱠᱚ ᱦᱚᱨᱦᱚᱭᱟ, ᱥᱟᱶᱛᱮ ᱵᱤᱨ ᱨᱮᱱ ᱟᱹᱢᱟᱹᱞᱤᱭᱟᱹ ᱞᱮᱠᱟᱛᱮ ᱠᱟᱹᱢᱤ ᱠᱚ ᱛᱚᱨᱟᱣᱟ᱾ ᱤᱧ ᱫᱚ ᱡᱟᱨᱣᱟ ᱞᱮᱱ ᱜᱮᱭᱟᱞᱮ ᱢᱚᱬᱮ ᱢᱟᱺᱡᱷᱤ ᱨᱮᱱ᱾ ᱛᱚ ᱡᱟᱨᱣᱟ ᱨᱮᱭᱟᱜ ᱡᱚᱥ ᱢᱚᱛᱞᱚᱵ ᱫᱚ ᱦᱩᱭᱮᱱ ᱛᱟᱞᱮᱭᱟ ᱱᱚᱜᱼᱚᱭ ᱜᱟᱲ ᱜᱷᱩᱴᱩ ᱵᱤᱨ᱾ ᱛᱚ ᱱᱚᱣᱟ ᱟᱹᱰᱤ ᱩᱛᱟᱹᱨ ᱦᱟᱱᱛᱮ ᱱᱟᱛᱮ ᱠᱷᱚᱱ ᱦᱚᱲ ᱦᱮᱡ ᱠᱟᱛᱮᱫ ᱚᱱᱟ ᱠᱚ ᱢᱟᱜ ᱯᱩᱴᱩᱨᱮᱫ ᱛᱟᱞᱮᱭᱟ᱾ ᱟᱨ ᱛᱮᱦᱮᱧ ᱟᱞᱮ ᱢᱟ ᱜᱟᱲ ᱜᱷᱩᱴᱩ ᱟᱹᱛᱩ ᱨᱮᱱ ᱦᱚᱲ ᱠᱟᱱᱟᱞᱮ᱾ ᱛᱚ ᱛᱮᱦᱮᱧ ᱱᱚᱣᱟ ᱟᱞᱮᱭᱟᱜ ᱴᱚᱞᱟ ᱧᱩᱛᱩᱢ ᱛᱩᱞᱩᱡ ᱱᱚᱣᱟ ᱡᱚᱯᱲᱟᱣ ᱢᱮᱱᱟᱜᱼᱟ, ᱥᱟᱹᱜᱟᱹᱭ ᱢᱮᱱᱟᱜᱼᱟ᱾ ᱚᱱᱟ ᱞᱮᱠᱟᱛᱮ ᱛᱮᱦᱮᱧ ᱡᱩᱫᱤ ᱚᱱᱟ ᱯᱩᱴᱩᱨᱚᱜ ᱠᱟᱱ ᱠᱷᱟᱹᱛᱤᱨ ᱛᱮᱦᱮᱧ ᱟᱞᱮ ᱞᱮ ᱫᱩᱲᱩᱵ ᱮᱱᱟ ᱢᱚᱬᱮ ᱢᱟᱺᱡᱷᱤ ᱛᱮ, ᱟᱨ ᱚᱱᱟᱨᱮ ᱱᱚᱣᱟ ᱜᱮᱞᱮ ᱜᱚᱴᱟ ᱠᱮᱴᱮᱡ ᱠᱮᱫᱟ᱾ ᱛᱚ ᱜᱟᱯᱟ ᱠᱷᱚᱱᱟᱜ ᱜᱮ ᱩᱱᱠᱩ ᱢᱤᱢᱤᱫ ᱦᱚᱲ ᱴᱚᱞᱟ ᱯᱩᱨᱛᱤ ᱠᱷᱚᱱ ᱩᱰᱩᱠ ᱠᱟᱛᱮᱫ ᱩᱱᱠᱩ ᱥᱮᱛᱟᱜ ᱠᱷᱚᱱ ᱟᱹᱭᱩᱵ ᱵᱮᱞᱟ ᱫᱷᱟᱹᱵᱤᱡ ᱠᱚ ᱰᱤᱭᱩᱴᱤ ᱛᱟᱞᱮᱭᱟ᱾ ᱟᱨᱚ ᱫᱚᱥᱟᱨ ᱫᱤᱱ ᱚᱱᱠᱟ ᱜᱮ ᱩᱱᱠᱩ ᱟᱨᱦᱚᱸ ᱢᱟᱺᱡᱷᱤ ᱦᱟᱲᱟᱢᱮ ᱫᱟᱭᱤᱛᱛᱚ ᱟᱠᱚᱣᱟ ᱢᱤᱢᱤᱫ ᱢᱤᱢᱤᱫ ᱦᱚᱲ, ᱟᱨ ᱩᱱᱠᱩ ᱫᱚ ᱛᱮᱦᱮᱧ ᱰᱤᱭᱩᱴᱤ ᱤᱫᱤ ᱛᱟᱞᱮᱭᱟᱠᱚ᱾ ᱟᱨ ᱛᱮᱦᱮᱧ ᱚᱱᱟ ᱠᱚ ᱪᱮᱛᱟᱱ ᱨᱮ ᱡᱩᱫᱤᱭᱳ ᱚᱠᱚᱭ ᱵᱟᱠᱚ ᱮᱴᱮᱱᱚᱜ ᱛᱟᱞᱮᱭᱟ ᱰᱤᱭᱩᱴᱤ, ᱛᱮᱦᱮᱧ ᱩᱱᱠᱩ ᱠᱚᱦᱚᱸ ᱟᱞᱮ ᱴᱚᱞᱟ ᱥᱮᱫ ᱠᱷᱚᱱ ᱥᱮ ᱠᱚᱢᱤᱴᱤ ᱥᱮᱫ ᱠᱷᱚᱱ ᱩᱱᱠᱩ ᱦᱚᱸᱞᱮ ᱠᱷᱳᱱᱟ ᱠᱚᱣᱟ᱾ ᱟᱨ ᱚᱠᱚᱭ ᱱᱚᱣᱟ ᱵᱤᱨ ᱠᱚ ᱢᱟᱜ ᱴᱟᱺᱰᱤᱭᱮᱫ ᱠᱟᱱ ᱛᱟᱞᱮ, ᱛᱮᱦᱮᱧ ᱩᱱᱠᱩ ᱠᱚᱞᱮ ᱥᱟᱵ ᱞᱮᱠᱚ ᱠᱷᱟᱡ ᱫᱚ ᱩᱱᱠᱩ ᱫᱚᱞᱮ ᱰᱟᱸᱰᱚᱢ ᱠᱚᱣᱟ, ᱟᱨ ᱵᱟᱠᱷᱟᱡ ᱫᱚ ᱥᱚᱨᱠᱟᱨ ᱴᱷᱮᱡ ᱞᱮ ᱡᱤᱢᱟᱹ᱾ ᱟᱥᱟᱢ ᱯᱚᱱᱚᱛ ᱪᱤᱨᱟᱝ ᱦᱚᱱᱚᱛ ᱢᱳᱦᱚᱱᱯᱩᱨ ᱟᱹᱛᱩ ᱨᱮ ᱵᱟᱹᱡᱩᱱ ᱴᱩᱰᱩ ᱧᱩᱛᱩᱢᱟᱱ ᱢᱤᱫᱴᱟᱝ ᱦᱚᱲ PMGY ᱯᱟᱦᱴᱟ ᱥᱮᱫ ᱠᱷᱚᱱ ᱚᱲᱟᱜ ᱮ ᱧᱟᱢ ᱟᱠᱟᱫᱟ᱾ ᱢᱮᱱᱠᱷᱟᱱ ᱚᱱᱟ ᱚᱲᱟᱜ ᱱᱤᱛ ᱫᱷᱟᱹᱵᱤᱡ ᱛᱮ ᱵᱟᱝ ᱯᱩᱨᱟᱹᱣ ᱟᱠᱟᱱᱟ, ᱡᱟᱦᱟᱸ ᱠᱷᱟᱹᱛᱤᱨ ᱛᱮ ᱩᱱᱠᱩᱣᱟᱜ ᱟᱹᱰᱤ ᱡᱟᱹᱥᱛᱤ ᱮᱴᱠᱮᱴᱚᱬᱮ ᱦᱩᱭᱩᱜ ᱠᱟᱱᱟ᱾ ᱟᱨ ᱚᱱᱟ ᱠᱷᱟᱹᱛᱤᱨ ᱜᱮ ᱩᱱᱠᱩ ᱫᱟᱹᱵᱤ ᱟᱠᱟᱫᱟ ᱠᱚ ᱡᱮ ᱞᱚᱜᱚᱱ ᱠᱷᱚᱱ ᱞᱚᱜᱚᱱ ᱚᱱᱟ ᱚᱲᱟᱜ ᱯᱩᱨᱟᱹᱜ ᱛᱟᱭᱢᱟ᱾ ᱟᱨ ᱵᱟᱰᱟᱭ ᱧᱟᱢ ᱟᱠᱟᱱᱟ ᱡᱮ ᱵᱟᱝᱢᱟ ᱵᱟᱹᱡᱩᱱ ᱴᱩᱰᱩ ᱫᱚ ᱟᱡᱟᱜ ᱯᱟᱥᱵᱩᱠ ᱠᱷᱚᱱ ᱥᱟᱱᱟᱢ ᱯᱩᱭᱥᱟᱹᱭ ᱛᱩᱞᱟᱹᱣ ᱟᱠᱟᱫᱟ ᱟᱨ ᱚᱱᱟ ᱯᱩᱭᱥᱟᱹ ᱫᱚ ᱟᱹᱛᱩ ᱨᱮᱱ ᱢᱮᱢᱵᱟᱨ ᱮ ᱦᱟᱛᱟᱣ ᱟᱠᱟᱫᱟ ᱟᱨ ᱚᱱᱟ ᱛᱮᱜᱮ ᱵᱟᱹᱡᱩᱱ ᱴᱩᱰᱩ ᱫᱚᱭ ᱟᱯᱷᱚᱫ ᱟᱠᱟᱫᱟ᱾ ᱟᱭᱢᱟ ᱫᱤᱱ ᱦᱩᱭᱱᱟ, ᱢᱟᱱᱮ ᱫᱤᱱ ᱠᱟᱞᱚᱢ ᱡᱚᱱᱰᱨᱟ ᱥᱚᱢᱚᱭ ᱨᱮ ᱟᱨ ᱦᱚᱸᱜᱼᱚᱭ ᱦᱟᱸᱜ ᱡᱚᱱᱰᱨᱟ ᱥᱚᱢᱚᱭ ᱛᱤᱭᱳᱜᱚᱜ ᱠᱟᱱ᱾ ᱟᱨ ᱛᱤᱱᱟᱹᱜ ᱜᱟᱱ ᱵᱟᱝ ᱥᱟᱹᱛ ᱠᱟᱱᱟ? ᱥᱟᱹᱛ ᱢᱟᱱᱮ ᱟᱭᱢᱟ ᱜᱮ ᱵᱟᱠᱚ ᱥᱟᱹᱛ ᱠᱟᱜ ᱛᱮ, ᱚᱱᱮ ᱰᱷᱟᱞᱟᱭ ᱵᱟᱠᱚ ᱥᱟᱹᱛ ᱠᱟᱜᱼᱟ, ᱠᱷᱤᱲᱠᱤ ᱵᱟᱠᱚ ᱞᱟᱜᱟᱣ ᱠᱟᱜᱼᱟ, ᱫᱚᱨᱡᱟ ᱵᱟᱠᱚ ᱞᱟᱜᱟᱣ ᱠᱟᱜᱼᱟ, ᱵᱷᱤᱛᱤ ᱯᱞᱟᱥᱴᱟᱨ ᱵᱟᱠᱚ ᱥᱟᱹᱛ ᱠᱟᱜᱼᱟ᱾ ᱟᱨ ᱛᱤᱱᱟᱹᱜ ᱴᱟᱠᱟ ᱨᱮᱭᱟᱜ ᱚᱲᱟᱜ ᱛᱟᱦᱮᱸ ᱠᱟᱱᱟ? 1,30,000᱾ ᱟᱨ ᱩᱰᱩᱠ ᱪᱟᱵᱟᱣ ᱠᱟᱱᱟ ᱥᱮ ᱵᱟᱝ? ᱩᱰᱩᱠ ᱪᱟᱵᱟᱣ ᱠᱟᱜ ᱯᱚᱭᱥᱟ ᱢᱟ᱾ ᱟᱫᱚ ᱟᱢ ᱜᱮᱢ ᱠᱷᱚᱨᱚᱪ ᱠᱟᱜᱼᱟ ᱥᱮ ᱪᱮᱫ ᱞᱮᱠᱟ? ᱤᱧ ᱢᱟ ᱵᱟᱹᱧ ᱠᱷᱚᱨᱚᱪ ᱠᱟᱜ, ᱮᱠᱮᱱ ᱩᱱᱠᱩ ᱜᱤᱧ ᱮᱢ ᱠᱟᱜ ᱠᱚ ᱩᱰᱩᱠ ᱠᱟᱛᱮᱫ᱾ ᱥᱚᱸᱜᱮ ᱥᱚᱸᱜᱮ ᱛᱮ ᱩᱰᱩᱠ ᱠᱟᱛᱮ ᱩᱱᱠᱩᱢ ᱮᱢᱟᱜ ᱠᱚᱣᱟ? ᱥᱚᱸᱜᱮ ᱥᱚᱸᱜᱮ ᱛᱮᱧ ᱮᱢ ᱠᱟᱜ ᱠᱚᱣᱟ ᱩᱰᱩᱠ ᱠᱟᱛᱮᱫ᱾ ᱠᱚᱭ ᱠᱮᱫ ᱢᱮᱭᱟ ᱠᱚ ᱥᱮ ᱪᱮᱫ? ᱦᱳᱭ, ᱢᱤᱛᱟᱹᱧ ᱱᱚᱣᱟ ᱫᱚ ᱚᱲᱟᱜ ᱯᱚᱭᱥᱟ ᱠᱟᱱᱟ, ᱟᱢ ᱫᱚᱢ ᱡᱚᱢᱟ᱾ ᱟᱠᱚ ᱠᱚ ᱵᱮᱱᱟᱣᱟ? ᱦᱮᱸ, ᱟᱠᱚ ᱠᱚ ᱵᱮᱱᱟᱣᱟ᱾ ᱟᱫᱚ ᱪᱮᱫᱟᱜ ᱵᱟᱠᱚ ᱥᱟᱹᱛ ᱞᱮᱫᱟ? ᱩᱱᱠᱩ ᱚᱲᱟᱜ ᱫᱚ ᱪᱮᱫ ᱤᱭᱟᱹ ᱛᱮ ᱚᱱᱮ ᱩᱱ ᱥᱚᱢᱚᱭ ᱢᱟᱠᱚ ᱢᱮᱱ ᱠᱮᱫ ᱵᱚᱞᱮ ᱵᱷᱳᱴ ᱠᱟᱱᱟ, ᱵᱷᱳᱴ ᱥᱤᱡᱤᱱ ᱨᱮ ᱛᱟᱭᱱᱚᱢ ᱵᱷᱳᱴ ᱯᱟᱨᱚᱢᱚᱜ ᱟᱫᱚᱧ ᱥᱟᱹᱛᱟ᱾ ᱟᱫᱚ ᱱᱤᱛ ᱵᱷᱳᱴ ᱯᱟᱨᱚᱢ ᱠᱟᱛᱮ ᱦᱚᱸ ᱚᱠᱚᱨᱮ ᱥᱟᱹᱛ ᱠᱟᱜᱼᱟ? ᱟᱨ ᱛᱤᱱᱟᱹᱜ ᱫᱤᱱ ᱦᱩᱭᱱᱟ ᱛᱮᱦᱮᱧ ᱦᱤᱞᱳᱜ ᱛᱮ? ᱱᱚᱜᱼᱚᱭ ᱵᱚᱪᱷᱚᱨ ᱦᱩᱭᱮᱱ ᱵᱷᱳᱴ ᱯᱟᱨᱚᱢ᱾ ᱱᱤᱛ ᱫᱷᱟᱹᱵᱤᱡ ᱛᱮᱱᱟᱜ ᱠᱷᱚᱵᱚᱨ ᱠᱚᱫᱚ ᱱᱚᱰᱮ ᱫᱷᱟᱹᱵᱤᱡ ᱜᱮ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾